ᱯᱩᱨᱟᱹᱢ ᱤᱭᱟᱹ ᱠᱮᱜᱼᱟ ᱛᱚ, ᱜᱤᱴᱤᱥ ᱠᱮᱜᱼᱟᱢ ᱛᱚ? ᱦᱚᱸ, ᱱᱚᱰᱮ ᱜᱤᱴᱤᱥ ᱪᱟᱹᱞᱩ ᱟᱠᱟᱱᱟ᱾ ᱱᱚᱜᱼᱚ ᱱᱚᱝᱠᱟ ᱛᱟᱵᱚᱱ ᱟᱹᱰᱤ ᱢᱩᱥᱠᱤᱞ ᱫᱟᱭᱟ ᱜᱮᱢ ᱵᱩᱡᱷᱟᱹᱣᱟ᱾ ᱟᱨ ᱱᱚᱣᱟ ᱦᱩᱭᱩᱜ ᱠᱟᱱᱟ, ᱫᱚᱛᱚ ᱦᱩᱭᱩᱜ ᱠᱟᱱᱟ, ᱵᱟᱵᱟ, 2900᱾ ᱤᱧ ᱫᱚ ᱵᱟᱹᱧ ᱞᱟᱜᱟᱜ, ᱵᱚᱞ ᱮᱱᱮᱡ ᱠᱚᱲᱟ ᱠᱟᱱ ᱫᱚᱧ᱾ ᱠᱮᱴᱮᱡ ᱢᱮᱴᱮᱡ ᱵᱚᱞ ᱮᱱᱮᱡ ᱠᱚᱲᱟ ᱠᱟᱱ ᱫᱚ᱾ ᱵᱚᱞ ᱮᱱᱮᱡ ᱠᱚᱲᱟ ᱠᱟᱱ ᱫᱚ᱾ ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱦᱟᱸᱜ 1 ᱛᱟᱹᱨᱤᱠᱷ ᱠᱟᱱᱟ, ᱢᱮᱱᱫᱚ ᱦᱟᱸᱜ ᱵᱩᱫᱷᱵᱟᱨ ᱛᱟᱵᱚᱱ᱾ ᱟᱨ ᱴᱟᱭᱤᱢ ᱫᱚ ᱦᱟᱸᱜ 9:29, ᱢᱮᱱᱫᱚ ᱦᱟᱸᱜ ᱛᱟᱨᱟᱥᱤᱧ ᱜᱚᱫ ᱟᱠᱟᱱᱟ᱾ ᱟᱨ ᱱᱤᱛᱚᱜ ᱩᱛᱟᱹᱨ ᱵᱷᱤᱰᱤᱭᱳᱧ ᱵᱮᱱᱟᱣᱮᱫ ᱛᱟᱵᱚᱱ ᱤᱧ ᱦᱚᱸ᱾ ᱟᱨ ᱥᱮᱛᱟᱜ ᱠᱷᱚᱱᱟᱜ ᱛᱮᱦᱮᱧ ᱟᱹᱰᱤ ᱵᱷᱤᱲ ᱵᱷᱟᱲ ᱵᱤᱡᱤ ᱠᱚᱨᱮ ᱜᱮ ᱛᱟᱦᱮᱸ ᱦᱩᱭ ᱞᱮᱱᱟ᱾ ᱟᱨ ᱥᱮᱛᱟᱜ ᱨᱮ ᱫᱟᱹᱭ ᱛᱮᱧᱟᱝ ᱚᱲᱟᱜ ᱦᱚᱸ ᱱᱟᱜ ᱥᱮᱱ ᱧᱚᱜ ᱦᱩᱭ ᱞᱮᱱᱟ, ᱪᱮᱫᱟᱜ ᱥᱮ ᱛᱮᱧᱟᱝ ᱦᱚᱲᱮ ᱨᱩᱣᱟᱹ ᱧᱚᱜᱚᱜ ᱠᱟᱱᱟ ᱛᱟᱦᱮᱸᱫ᱾ ᱮᱱᱠᱷᱟᱱ ᱮᱸᱰᱮ ᱠᱷᱚᱱᱟᱜ ᱦᱮᱡ ᱠᱟᱛᱮ ᱟᱨᱦᱚᱸ ᱟᱹᱰᱤ ᱰᱷᱮᱨ ᱠᱟᱹᱢᱤ ᱠᱚᱢᱟ ᱢᱮᱱᱟᱜ ᱜᱮ, ᱵᱟᱭ ᱪᱟᱵᱟ ᱟᱠᱟᱱ ᱜᱮᱭᱟ᱾ ᱟᱨᱦᱚᱸ ᱱᱤᱛᱚᱜ ᱫᱚ ᱱᱟᱦᱟᱜ ᱡᱷᱟᱲᱠᱷᱚᱸᱰ ᱫᱤᱥᱚᱢ ᱠᱷᱚᱱᱟᱜ ᱠᱚ ᱦᱤᱡᱩᱜ ᱠᱟᱱᱟ ᱛᱟᱵᱚᱱ᱾ ᱟᱫᱚ ᱯᱷᱳᱱ ᱟᱫᱤᱧᱟ ᱠᱚ, ᱢᱤᱛᱟᱹᱧ ᱠᱟᱱᱟ ᱠᱚ, "ᱦᱤᱡᱩᱜ ᱢᱮᱜᱮ ᱱᱤᱦᱟᱹᱛᱤ᱾" ᱟᱫᱚ ᱚᱱᱟ ᱦᱤᱥᱟᱹᱵ ᱛᱮ ᱱᱟᱦᱟᱜ ᱱᱤᱛᱚᱜ ᱥᱟᱡᱟᱣ ᱥᱟᱯᱲᱟᱣ ᱨᱮᱰᱤ ᱱᱟᱹᱧ ᱛᱟᱵᱚᱱ᱾ ᱱᱤᱛᱚᱜ ᱫᱚ ᱱᱟᱦᱟᱜ ᱨᱟᱭᱨᱚᱝᱯᱩᱨ ᱜᱟᱲ ᱵᱟᱡᱟᱨ ᱪᱮ ᱱᱟᱦᱟᱜ ᱥᱩᱞᱟᱹᱭᱯᱟᱲ ᱰᱮᱢ ᱥᱮᱫ ᱱᱟᱦᱟᱜ ᱤᱧ ᱥᱮᱱᱚᱜᱼᱟ, ᱤᱧ ᱦᱚᱸ ᱵᱟᱹᱧ ᱰᱤᱥᱟᱭᱤᱰ ᱫᱟᱲᱮᱭᱟᱜ ᱠᱟᱱᱟ᱾ ᱦᱮᱸ? ᱟᱭᱳ ᱛᱮᱠᱚ ᱢᱟ ᱵᱟᱹᱫᱽ ᱥᱮᱫ ᱠᱚ ᱥᱮᱱ ᱟᱠᱟᱱᱟ, ᱚᱠᱚᱭ ᱦᱚᱸ ᱵᱟᱹᱪᱩᱜ ᱠᱚᱣᱟ᱾ ᱟᱫᱚ ᱪᱮᱫ ᱞᱟᱹᱠᱛᱤ ᱠᱚ ᱛᱟᱦᱮᱸ ᱞᱮᱱᱟ? ᱟᱪᱪᱷᱟ, ᱚᱠᱟ ᱨᱮᱱ ᱠᱟᱱ ᱪᱚᱠᱚ, ᱤᱧ ᱦᱚᱸ ᱩᱱᱟᱹᱜ ᱵᱟᱹᱧ ᱴᱷᱤᱠᱟᱹ ᱟᱠᱟᱫ ᱠᱚᱣᱟ᱾ ᱟᱫᱚ ᱢᱮᱱᱮᱫ ᱟᱠᱚ ᱟᱭᱳ ᱛᱮᱠᱚ ᱢᱮᱱᱟᱜ ᱠᱚᱣᱟ ᱪᱮ, ᱟᱫᱚ ᱵᱟᱹᱪᱩᱜ ᱠᱚᱣᱟ᱾ ᱟᱨ ᱚᱱᱠᱟ ᱢᱟ ᱱᱟᱦᱟᱜ ᱤᱧ ᱟᱭᱳ ᱛᱟᱠᱚ ᱜᱮ ᱪᱮᱫ ᱞᱮᱠᱟ ᱪᱤᱱᱦᱟᱹᱯ ᱡᱟᱦᱟᱱ ᱠᱚᱜ ᱠᱷᱟᱱ ᱠᱚ ᱵᱟᱹᱧ ᱵᱟᱲᱟᱭ ᱜᱚᱫ ᱟᱠᱟᱫ, ᱚᱱᱠᱟ ᱢᱟ ᱱᱟᱦᱟᱜ ᱯᱮᱲᱟ ᱯᱨᱚᱵᱷᱩ ᱱᱟᱦᱟᱜ ᱵᱟᱝ ᱠᱟᱱᱟ ᱠᱚ ᱛᱟᱵᱚᱱ᱾ ᱦᱟᱱᱮ ᱪᱮ ᱪᱟᱸᱫᱤ ᱠᱷᱚᱱ ᱥᱮᱫ ᱨᱮᱱ ᱠᱟᱱᱟ ᱠᱚ, ᱱᱚᱝᱠᱟ ᱟᱞᱮ ᱠᱩᱞᱦᱤ ᱛᱮᱠᱚ ᱦᱤᱡᱩᱜ ᱥᱮᱱᱚᱜ ᱜᱮᱭᱟ ᱪᱮ, ᱮᱱᱠᱷᱟᱱ ᱱᱚᱝᱠᱟ ᱜᱮ ᱪᱤᱱᱦᱟᱹᱯ ᱯᱟᱞᱮᱫ᱾ ᱚᱱᱟ ᱦᱤᱥᱟᱹᱵ ᱛᱮ ᱛᱮᱦᱮᱧ ᱦᱟᱯᱛᱟ ᱦᱚᱸ ᱦᱟᱯᱛᱟ ᱫᱤᱱ ᱠᱟᱱᱟ, ᱟᱫᱚ ᱚᱱᱟ ᱦᱤᱥᱟᱹᱵ ᱛᱮ ᱚᱠᱚᱭ ᱪᱚᱝ ᱮ ᱦᱮᱡ ᱞᱮᱱᱟ, ᱟᱭᱳ ᱦᱚᱲ ᱠᱟᱱ ᱜᱮᱭᱟ, ᱟᱫᱚ ᱨᱩᱣᱟᱹᱲ ᱮᱱᱟᱭ᱾ ᱟᱫᱚ ᱴᱷᱤᱠ ᱜᱮᱭᱟ ᱛᱟᱵᱚᱱ, ᱤᱧ ᱦᱚᱸ ᱱᱟᱦᱟᱜ ᱱᱤᱛᱚᱜ ᱨᱟᱭᱨᱚᱝᱯᱩᱨ ᱜᱟᱲ ᱵᱟᱡᱟᱨ ᱥᱮᱫ ᱱᱟᱦᱟᱜ ᱤᱧ ᱥᱮᱱᱚᱜᱼᱟ᱾ ᱚᱸᱰᱮ ᱠᱷᱚᱱᱟᱜ ᱱᱟᱦᱟᱜ ᱚᱠᱟ ᱥᱮᱫ ᱤᱧ ᱥᱮᱱᱚᱜ ᱠᱟᱱᱟ, ᱵᱷᱤᱰᱤᱭᱳ ᱨᱮ ᱡᱚᱲᱟᱣ ᱛᱟᱦᱮᱱ ᱯᱮ, ᱤᱱᱴᱟᱨᱮᱥᱴᱤᱝ ᱫᱷᱟᱨᱟ ᱵᱷᱤᱰᱤᱭᱳ ᱱᱟᱦᱟᱜ ᱦᱩᱭᱩᱜᱼᱟ᱾ ᱟᱨ ᱵᱟᱹᱭ ᱵᱟᱹᱭ ᱛᱮ ᱪᱟᱸᱫᱚ ᱵᱚᱸᱜᱟ ᱦᱚᱸ ᱥᱮᱨᱢᱟ ᱨᱮ ᱨᱤᱢᱤᱞ ᱮ ᱨᱟᱠᱟᱵ ᱜᱚᱫ ᱠᱮᱜᱼᱟ ᱛᱟᱵᱚᱱ᱾ ᱮᱱᱟᱱ ᱫᱚ ᱴᱷᱟᱭ ᱴᱷᱟᱭ ᱥᱤᱛᱩᱝ ᱞᱟᱜ ᱛᱟᱦᱮᱸᱫ, ᱟᱨ ᱞᱟᱹᱠᱛᱤ ᱯᱟᱲᱟᱜᱼᱟ ᱱᱟᱦᱟᱜ ᱱᱤᱛᱚᱜ ᱫᱟᱜ ᱧᱩᱨ ᱨᱮᱱᱟᱜ ᱥᱚᱢᱵᱷᱟᱵᱚᱱᱟ ᱢᱮᱱᱟᱜᱼᱟ᱾ ᱟᱫᱚ ᱱᱚᱣᱟ ᱵᱟᱭᱤᱠ ᱛᱮᱜᱮ ᱱᱟᱦᱟᱜ ᱨᱟᱭᱨᱚᱝᱯᱩᱨ ᱜᱟᱲ ᱵᱟᱡᱟᱨ ᱤᱧ ᱥᱮᱱᱚᱜᱼᱟ ᱛᱟᱵᱚᱱ, ᱟᱨ ᱦᱤᱡᱩᱜ ᱠᱟᱱᱟ ᱠᱚ᱾ ᱟᱨ ᱨᱟᱭᱨᱚᱝᱯᱩᱨ ᱵᱟᱡᱟᱨ ᱠᱷᱚᱱᱟᱜ ᱚᱠᱟ ᱠᱚᱛᱮ ᱞᱮ ᱥᱮᱱᱚᱜ ᱠᱟᱱᱟ, ᱩᱱᱠᱩ ᱠᱤᱪᱷᱤ ᱪᱮᱫ ᱠᱟᱹᱢᱤ ᱠᱚᱨᱮ ᱠᱚ ᱦᱤᱡᱩᱜ ᱠᱟᱱᱟ, ᱟᱠᱚ ᱦᱚᱸ ᱜᱚᱲᱚ ᱥᱚᱯᱚᱦᱚᱫ ᱠᱤᱪᱷᱤᱧ ᱮᱢ ᱧᱚᱜ ᱟᱠᱚᱣᱟ᱾ ᱚᱱᱟ ᱦᱤᱥᱟᱹᱵ ᱛᱮ ᱱᱟᱦᱟᱜ ᱠᱚ ᱢᱤᱛᱟᱹᱧ ᱠᱟᱱᱟ, "ᱦᱤᱡᱩᱜ ᱢᱮᱜᱮ᱾" ᱟᱫᱚ ᱚᱲᱟᱜ ᱨᱮ ᱛᱟᱵᱚᱱ ᱚᱠᱚᱭ ᱦᱚᱸ ᱵᱟᱹᱪᱩᱜ ᱠᱚᱣᱟ, ᱵᱟᱵᱟ ᱦᱚᱸ ᱵᱟᱹᱪᱩᱜ ᱮᱭᱟ, ᱟᱭᱳ ᱦᱚᱸ ᱵᱟᱹᱪᱩᱜ ᱮᱭᱟ, ᱮᱠᱞᱟ ᱜᱮ ᱱᱟᱦᱟᱜ ᱢᱤᱱᱟᱹᱧᱟ, ᱵᱤᱴᱤ ᱦᱚᱸ ᱵᱟᱹᱪᱩᱜ ᱮᱭᱟ᱾ ᱚᱲᱟᱜ ᱨᱮ ᱮᱠᱞᱟ ᱜᱤᱧ ᱛᱟᱦᱮᱸ ᱞᱮᱱᱟ, ᱵᱟᱹᱜᱤ ᱜᱤᱰᱤᱭᱟᱜ ᱠᱟᱹᱱᱟᱹᱧ ᱛᱟᱵᱚᱱ᱾ ᱟᱨ ᱨᱮᱸᱜᱮᱡ ᱱᱟᱪᱟᱨ ᱦᱚᱲ ᱫᱚ ᱚᱲᱟᱜ ᱵᱟᱹᱜᱤᱭᱟᱜ ᱨᱮᱦᱚᱸᱢ ᱟᱨ ᱫᱷᱚᱱ ᱥᱚᱢᱯᱚᱛᱤ ᱛᱟᱦᱮᱱ ᱨᱮᱥᱮᱫ ᱫᱚ ᱱᱟᱦᱟᱜ ᱦᱮᱡ ᱠᱟᱛᱮᱫ ᱠᱩᱢᱵᱽᱲᱩ ᱦᱚᱸᱠᱚ ᱠᱩᱢᱵᱽᱲᱩᱭᱟ ᱛᱟᱵᱚᱱ᱾ ᱟᱫᱚ ᱴᱷᱤᱠ ᱜᱮᱭᱟ, ᱢᱟ ᱵᱷᱤᱰᱤᱭᱳ ᱨᱮ ᱡᱚᱲᱟᱣ ᱛᱟᱦᱮᱱ ᱯᱮ᱾ ᱛᱚ ᱱᱚᱰᱮᱱᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱦᱟᱛᱟᱲ ᱠᱟᱜ ᱠᱟᱱᱟ᱾ ᱟᱨ ᱛᱟᱵᱚᱱ ᱯᱩᱨᱟᱹᱯᱩᱨᱤ ᱯᱷᱟᱭᱱᱟᱞᱤ ᱥᱮᱴᱮᱨ ᱩᱛᱟᱹᱨ ᱦᱩᱭᱱᱟ᱾ ᱱᱚᱣᱟ ᱡᱟᱭᱜᱟ ᱨᱮᱱᱟᱜ ᱧᱩᱛᱩᱢ ᱫᱚ ᱱᱟᱦᱟᱜ ᱦᱩᱭᱩᱜ ᱠᱟᱱᱟ ᱢᱮᱱᱫᱚ ᱥᱩᱞᱮᱯᱟᱴ ᱰᱮᱢ᱾ ᱟᱨ ᱨᱟᱭᱨᱚᱝᱯᱩᱨ ᱨᱮ ᱯᱟᱨᱴᱤ ᱥᱟᱞᱟᱜ ᱧᱟᱯᱟᱢ ᱠᱟᱛᱮᱫ ᱱᱩᱠᱩ ᱯᱮᱲᱟ ᱦᱚᱲ ᱥᱟᱞᱟᱜ ᱨᱟᱭᱨᱚᱝᱯᱩᱨ ᱨᱮᱜᱮ ᱱᱟᱦᱟᱜ ᱞᱮ ᱡᱚᱛᱚ ᱞᱮ ᱧᱟᱯᱟᱢ ᱮᱱᱟ᱾ ᱧᱟᱯᱟᱢ ᱠᱟᱛᱮᱫ ᱱᱟᱦᱟᱜ ᱱᱚᱰᱮ ᱥᱩᱞᱮᱯᱟᱴ ᱰᱮᱢ ᱞᱮ ᱥᱮᱴᱮᱨ ᱜᱚᱫ ᱟᱠᱟᱱᱟ ᱛᱟᱵᱚᱱ᱾ ᱟᱨ ᱱᱩᱠᱩ ᱯᱮᱲᱟ ᱦᱚᱲ ᱫᱚ ᱱᱟᱦᱟᱜ ᱢᱟᱲᱟᱝ ᱠᱤᱪᱷᱩ ᱫᱤᱱ ᱦᱩᱭ ᱜᱚᱫ ᱮᱱᱟ, ᱚᱱᱟ ᱵᱷᱞᱚᱜ ᱵᱷᱤᱰᱤᱭᱳ ᱨᱮᱧ ᱫᱮᱠᱷᱟᱣ ᱟᱠᱟᱫ ᱠᱚᱣᱟ, ᱢᱮᱱᱫᱚ ᱱᱟᱦᱟᱜ ᱱᱮᱣᱛᱟ ᱜᱤᱨᱟᱹ ᱠᱚ ᱮᱢᱟᱫᱤᱧ ᱛᱤᱧ ᱥᱮᱱ ᱞᱮᱱᱟ᱾ ᱟᱫᱚ ᱡᱷᱟᱲᱠᱷᱚᱸᱰ ᱫᱤᱥᱚᱢ ᱨᱮᱱ ᱠᱟᱱᱟ ᱱᱟᱦᱟᱜ ᱠᱚ᱾ ᱟᱨ ᱱᱚᱜᱼᱚᱭ ᱱᱚᱝᱠᱟ ᱱᱟᱦᱟᱜ ᱢᱮᱱᱫᱚ ᱟᱠᱚ ᱦᱚᱸᱠᱚ ᱩᱭᱦᱟᱹᱨ ᱥᱚᱫᱚᱨ ᱠᱤᱫᱤᱧᱟ ᱟᱨ ᱤᱧ ᱦᱚᱸᱧ ᱥᱮᱴᱮᱨᱱᱟ᱾ ᱟᱨ ᱛᱮᱦᱮᱧ ᱫᱚ ᱱᱟᱦᱟᱜ ᱱᱚᱣᱟ ᱥᱩᱞᱮᱯᱟᱴ ᱰᱮᱢ ᱠᱚ ᱟᱥᱮᱱ ᱵᱟᱲᱟ ᱧᱚᱜ ᱦᱩᱭᱩᱜᱼᱟ, ᱱᱚᱣᱟ ᱫᱩᱨᱜᱟ ᱯᱩᱡᱟ ᱥᱟᱹᱜᱩᱱ ᱞᱮᱠᱟᱱ ᱫᱤᱱ ᱨᱮ᱾ ᱟᱨ ᱱᱩᱭ ᱫᱚ ᱱᱟᱦᱟᱜ ᱢᱟᱲᱟᱝ ᱵᱷᱤᱰᱤᱭᱳ ᱨᱤᱧ ᱫᱮᱠᱷᱟᱣ ᱟᱠᱟᱫᱮᱭᱟ, ᱢᱮᱱᱫᱚ ᱱᱟᱦᱟᱜ ᱢᱩᱠᱷᱤᱭᱟᱹ᱾ ᱱᱩᱠᱩ ᱚᱲᱟᱜ ᱨᱮᱜᱮ ᱱᱟᱦᱟᱜ ᱤᱧ ᱥᱮᱱ ᱞᱮᱱᱟ ᱟᱨ ᱚᱸᱰᱮ ᱱᱟᱦᱟᱜ ᱠᱚ ᱟᱹᱰᱤ ᱥᱚᱠᱛᱚ ᱠᱚ ᱯᱮᱲᱟ ᱯᱨᱚᱵᱷᱩ ᱠᱚ ᱵᱮᱵᱷᱟᱨ ᱠᱤᱫᱤᱧᱟ ᱟᱨ ᱠᱚ ᱥᱮᱴᱮᱨ ᱟᱠᱟᱱᱟ᱾ ᱟᱫᱚ ᱛᱮᱦᱮᱧ ᱫᱚ ᱱᱟᱦᱟᱜ ᱠᱚ ᱢᱤᱛᱟᱹᱧ ᱠᱟᱱᱟ, "ᱫᱮᱞᱟ ᱟᱯᱮ ᱥᱮᱫ ᱞᱮ ᱥᱮᱱᱚᱜ ᱠᱟᱱᱟ ᱟᱨ ᱟᱹᱭᱩᱨ ᱵᱟᱲᱟ ᱧᱚᱜ ᱞᱮᱢᱮ ᱟᱨ ᱥᱩᱞᱮᱯᱟᱴ ᱰᱮᱢ ᱠᱚ ᱠᱟᱹᱴᱤᱡ ᱧᱮᱞ ᱵᱟᱲᱟ ᱧᱚᱜ ᱦᱚᱪᱚ ᱞᱮᱢᱮ᱾" ᱟᱨ ᱦᱮᱡ ᱮᱱᱟ ᱱᱟᱦᱟᱜ ᱠᱚ, ᱧᱟᱯᱟᱢ ᱮᱱᱟᱞᱮ, ᱜᱟᱹᱰᱤ ᱫᱚ ᱦᱟᱱᱟ ᱞᱟᱛᱟᱨ ᱥᱮᱫ ᱞᱮ ᱛᱤᱸᱜᱩ ᱟᱠᱟᱱᱟ᱾ ᱟᱨ ᱱᱟᱯᱟᱭ ᱛᱮᱜᱮ ᱯᱮ ᱦᱮᱡ ᱮᱱᱟ ᱛᱚ? ᱱᱟᱯᱟᱭ ᱛᱮ᱾ ᱦᱳᱭ, ᱴᱷᱤᱠ ᱜᱮᱭᱟ᱾ ᱟᱨ ᱜᱟᱹᱰᱤ ᱫᱚ ᱱᱟᱦᱟᱜ ᱞᱟᱛᱟᱨ ᱞᱮ ᱛᱤᱸᱜᱩ ᱟᱠᱟᱫ ᱛᱟᱵᱚᱱ᱾ ᱚᱱᱮ ᱚᱱᱟ ᱡᱟᱦᱟᱱᱟᱜ ᱵᱚᱞᱮᱨᱳ ᱧᱮᱞᱚᱜ ᱠᱟᱱᱟ, ᱚᱱᱟ ᱯᱟᱹᱪᱷᱞᱟᱹ ᱨᱮ ᱱᱟᱦᱟᱜ ᱤᱧᱟᱹᱜ ᱵᱟᱭᱤᱠ ᱫᱚ ᱢᱮᱱᱟᱜᱼᱟ, ᱵᱟᱭ ᱧᱮᱞ ᱴᱷᱤᱠᱟᱹᱜ ᱠᱟᱱᱟ ᱛᱟᱵᱚᱱ᱾ ᱢᱟᱲᱟᱝ ᱠᱚᱫᱚ ᱦᱮᱡ ᱵᱤᱰᱟᱹᱣ ᱦᱩᱭ ᱟᱠᱟᱱᱟ ᱪᱮ ᱵᱟᱝ ᱥᱩᱞᱮᱯᱟᱴ ᱰᱮᱢ? ᱢᱟᱲᱟᱝ ᱟᱹᱞᱤᱧ ᱫᱚᱞᱤᱧ ᱦᱮᱡ ᱢᱤᱫ ᱫᱷᱟᱣ᱾ ᱚ, ᱢᱤᱫ ᱫᱷᱟᱣ ᱵᱤᱱ ᱦᱮᱡ ᱞᱮᱱᱟ? ᱦᱳᱭ᱾ ᱟᱪᱪᱷᱟ᱾ ᱵᱟᱭᱤᱠ ᱛᱮᱞᱮ ᱦᱮᱡ ᱞᱮᱱ ᱛᱟᱦᱮᱸ, ᱵᱟᱭᱤᱠ ᱛᱮ ᱠᱚᱲᱟ ᱠᱚ ᱥᱟᱞᱟᱜ᱾ ᱟᱨ ᱪᱮᱫ ᱞᱮᱠᱟ ᱱᱚᱰᱮᱱᱟᱜ ᱡᱟᱭᱜᱟ, ᱪᱮᱫ ᱞᱮᱠᱟ ᱵᱩᱡᱷᱟᱹᱣ ᱮᱱᱟ? ᱟᱹᱰᱤ ᱢᱚᱥᱛ, ᱟᱹᱰᱤ ᱢᱚᱥᱛ ᱜᱮ᱾ ᱟᱹᱰᱤ ᱪᱮᱦᱨᱟ᱾ ᱟᱹᱰᱤ ᱢᱚᱡᱽ᱾ ᱟᱹᱰᱤ ᱱᱟᱯᱟᱭ᱾ ᱨᱮᱭᱟᱲ ᱫᱷᱟᱨᱟ ᱵᱩᱡᱷᱟᱹᱣ ᱮᱱᱟ ᱱᱚᱰᱮ ᱫᱚ, ᱜᱚᱢᱦᱮᱲ ᱫᱷᱟᱨᱟ᱾ ᱵᱮᱴᱟ, ᱴᱷᱟᱱᱰᱟ ᱴᱷᱟᱱᱰᱟ ᱠᱳᱞ ᱠᱳᱞ᱾ ᱱᱩᱭ ᱢᱟ ᱩᱢᱩᱜ ᱟᱭ ᱢᱮᱱᱮᱜᱼᱟᱭ᱾ ᱩᱢᱩᱜ ᱟᱢ ᱪᱮ? ᱦᱮᱸ? ᱥᱟᱵᱚᱱ ᱠᱚ ᱵᱟᱢ ᱟᱹᱜᱩ ᱛᱚᱨᱟ ᱞᱟᱜᱼᱟ? ᱩᱢ ᱠᱚᱜ ᱟᱢ ᱦᱩᱱᱟᱹᱝ᱾ ᱜᱟᱢᱪᱷᱟ ᱠᱚ ᱵᱟᱹᱱᱩᱜ ᱫᱚ᱾ ᱦᱤᱲᱤᱧ ᱠᱮᱜ ᱟᱢ? ᱦᱳᱭ᱾ ᱟᱪᱪᱷᱟ, ᱴᱷᱤᱠ ᱜᱮᱭᱟ ᱱᱟᱦᱟᱜ, ᱟᱨ ᱢᱤᱫ ᱫᱷᱟᱣ ᱨᱮᱦᱚᱸ ᱦᱤᱡᱩᱜ᱾ ᱟᱨ ᱢᱤᱫ ᱫᱷᱟᱣ ᱦᱳᱭ᱾ ᱯᱟᱨᱠ ᱠᱚ᱾ ᱦᱳᱭ, ᱱᱚᱣᱟ ᱫᱚ ᱯᱟᱨᱠ ᱠᱟᱱᱟ᱾ ᱟᱨ ᱤᱧ ᱦᱚᱸ ᱛᱟᱵᱚᱱ ᱱᱚᱰᱮ ᱫᱚ ᱟᱹᱰᱤ ᱫᱤᱱ ᱨᱮ ᱢᱤᱫ ᱫᱷᱟᱣ ᱤᱧ ᱦᱮᱡ ᱞᱮᱱᱟ ᱛᱟᱦᱮᱸᱫ᱾ ᱟᱨ ᱛᱮᱦᱮᱧ ᱱᱟᱦᱟᱜ ᱦᱮᱡ ᱦᱩᱭᱩᱜ ᱠᱟᱱᱟ ᱱᱩᱠᱩ ᱯᱮᱲᱟ ᱦᱚᱲ ᱥᱟᱞᱟᱜ ᱩᱛᱟᱹᱨ ᱱᱟᱦᱟᱜ᱾ ᱟᱨ ᱱᱩᱠᱩ ᱯᱮᱲᱟ ᱦᱚᱲ ᱜᱮᱠᱚ ᱢᱮᱛᱟᱫᱤᱧ ᱛᱟᱦᱮᱱᱟ, ᱱᱚᱰᱮ ᱦᱚᱸᱧ ᱦᱮᱡ ᱮᱱᱟ᱾ ᱟᱨ ᱱᱚᱝᱠᱟ ᱦᱩᱱᱟᱹᱝ ᱚᱲᱟᱜ ᱠᱚᱨᱮᱧ ᱛᱟᱦᱮᱸ ᱠᱚᱜ ᱠᱷᱟᱱ ᱫᱚ ᱤᱫᱩ ᱮᱱᱛᱮᱱᱤᱧ ᱦᱮᱡ ᱠᱚᱜᱼᱟ ᱪᱮ ᱵᱟᱝ ᱮᱱᱛᱮᱱ᱾ ᱟᱫᱚ ᱦᱮᱡ ᱠᱟᱛᱮᱫ ᱤᱧ ᱦᱚᱸ ᱟᱹᱰᱤ ᱠᱩᱥᱤᱧ ᱵᱩᱡᱷᱟᱹᱣᱮᱫ ᱛᱟᱵᱚᱱ᱾ ᱟᱨ ᱟᱹᱰᱤ ᱫᱤᱱ ᱯᱚᱨᱮ ᱥᱩᱞᱮᱯᱟᱴ ᱦᱚᱸ ᱦᱮᱡ ᱦᱩᱭᱩᱜ ᱠᱟᱱᱟ᱾ ᱟᱨ ᱥᱩᱞᱮᱯᱟᱴ ᱡᱟᱭᱜᱟ ᱢᱟ ᱱᱟᱦᱟᱜ ᱯᱮ ᱟᱸᱡᱚᱢ ᱟᱠᱟᱫ ᱜᱮᱭᱟ, ᱯᱷᱮᱢᱟᱥ ᱫᱷᱟᱨᱟ ᱡᱟᱭᱜᱟ ᱠᱟᱱᱟ᱾ ᱟᱨ ᱵᱟᱜᱵᱚᱲ, ᱵᱟᱜᱵᱚᱲᱤᱧ ᱢᱮᱱᱮᱫᱼᱟ, ᱤᱭᱟᱹ, ᱜᱚᱢᱦᱟ ᱫᱚᱥᱟᱨ ᱦᱤᱞᱳᱜ ᱫᱚ ᱱᱚᱰᱮ ᱫᱚ ᱟᱹᱰᱤ ᱥᱚᱠᱛᱚ ᱵᱷᱤᱲᱚᱜᱼᱟ᱾ ᱱᱚᱰᱮ ᱫᱚ ᱱᱟᱦᱟᱜ ᱯᱨᱳᱜᱨᱟᱢ ᱠᱚ ᱛᱟᱦᱮᱱᱟ ᱜᱚᱢᱦᱟ ᱵᱟᱥᱠᱮ ᱫᱚ ᱱᱟᱦᱟᱜ, ᱜᱚᱢᱦᱟ ᱯᱟᱨᱟᱵᱽ ᱵᱟᱥᱠᱮ ᱫᱚ ᱟᱹᱰᱤ ᱥᱚᱠᱛᱚ ᱵᱷᱤᱲ, ᱢᱮᱱᱠᱷᱟᱱ ᱟᱹᱰᱤ ᱥᱚᱠᱛᱚ ᱵᱷᱤᱲ᱾ ᱱᱚᱣᱟ ᱨᱮᱰᱮᱫ ᱯᱮᱰᱮᱫ ᱱᱚᱣᱟ ᱠᱚᱨᱮ ᱛᱟᱲᱟᱢ ᱵᱟᱠᱷᱨᱟ ᱡᱟᱭᱜᱟ ᱦᱚᱸ ᱵᱟᱢ ᱧᱟᱢᱟ᱾ ᱟᱨ ᱱᱚᱝᱠᱟ ᱠᱷᱟᱹᱞᱤ ᱫᱤᱱ ᱠᱚᱨᱮ ᱱᱚᱝᱠᱟ ᱪᱮᱫ ᱯᱨᱳᱜᱨᱟᱢ ᱦᱚᱸ ᱵᱟᱝ ᱦᱩᱭᱩᱜ ᱡᱚᱠᱷᱟᱜ ᱫᱚ ᱱᱚᱣᱟ ᱠᱚᱨᱮ ᱫᱚ ᱯᱷᱟᱸᱠᱟ ᱜᱮ᱾ ᱟᱫᱚ ᱱᱚᱝᱠᱟ ᱟᱞᱵᱚᱢ ᱥᱩᱴᱤᱝ ᱠᱚ ᱱᱚᱣᱟ ᱯᱟᱨᱠ ᱠᱚᱠᱚ ᱦᱮᱡ ᱵᱟᱲᱟᱜᱼᱟ, ᱟᱞᱵᱚᱢ ᱥᱩᱴᱤᱝ ᱠᱚ, ᱨᱤᱞᱥ ᱵᱷᱤᱰᱤᱭᱳ ᱵᱮᱱᱟᱣ ᱠᱚᱠᱚ ᱦᱮᱡ ᱵᱟᱲᱟᱜᱼᱟ᱾ ᱱᱚᱜᱼᱚᱭ ᱪᱷᱩᱴᱤᱭᱟᱹ ᱢᱩᱴᱤᱭᱟᱹ ᱯᱟᱨᱠ ᱠᱟᱱᱟ᱾ ᱢᱟᱱᱮ ᱡᱟᱭᱜᱟ ᱠᱚᱫᱚ ᱚᱱᱠᱟ ᱫᱚ ᱧᱮᱞ ᱡᱚᱝ ᱫᱚ ᱵᱮᱥ ᱫᱷᱟᱨᱟ ᱡᱟᱭᱜᱟ ᱠᱟᱱ ᱜᱮᱭᱟ ᱛᱟᱵᱚᱱ ᱦᱟᱸᱜ᱾ ᱟᱫᱚ ᱱᱚᱜᱼᱚᱭ ᱱᱚᱝᱠᱟ ᱥᱩᱞᱟᱹᱭᱯᱟᱲ ᱰᱮᱢ ᱠᱚ ᱡᱩᱫᱤ ᱵᱟᱯᱮ ᱦᱮᱡ ᱟᱠᱟᱱᱟ, ᱱᱚᱜᱼᱚᱭ ᱱᱚᱝᱠᱟ ᱵᱷᱤᱰᱤᱭᱳ ᱢᱟᱫᱽᱫᱷᱚᱢ ᱛᱮᱜᱮ ᱱᱟᱦᱟᱜ ᱤᱧ ᱩᱫᱩᱜ ᱥᱚᱫᱚᱨ ᱟᱯᱮ ᱠᱟᱱᱟ᱾ ᱟᱨ ᱱᱚᱣᱟ ᱵᱷᱤᱰᱤᱭᱳ ᱢᱟᱫᱽᱫᱷᱚᱢ ᱛᱮᱜᱮ ᱧᱮᱞ ᱠᱟᱜ ᱯᱮ ᱛᱟᱵᱚᱱ᱾ ᱵᱟᱝ, ᱯᱤᱠᱱᱤᱠ ᱣᱟᱞᱟ ᱠᱟᱱᱟ ᱠᱚ ᱱᱩᱠᱩ ᱫᱚ᱾ ᱥᱟᱱᱰᱮ ᱫᱤᱱ ᱠᱚ ᱵᱮᱥ ᱧᱟᱢᱚᱜᱼᱟ, ᱱᱮᱛᱟᱨ ᱫᱚ ᱵᱷᱤᱲᱚᱜᱼᱟ ᱠᱚ ᱦᱚᱲ ᱠᱚ᱾ ᱦᱟᱱᱟ ᱯᱟᱥᱴᱟ ᱨᱮ ᱚᱸᱰᱮ ᱦᱮᱱᱟᱜ ᱜᱮᱭᱟ᱾ ᱱᱚᱣᱟ ᱫᱚ ᱱᱚᱣᱟ ᱜᱟᱹᱰᱤ ᱚᱠᱟ ᱥᱮᱫ ᱠᱷᱚᱱ ᱦᱤᱡᱩᱜ ᱠᱟᱱᱟ? ᱱᱚᱣᱟ ᱫᱚ ᱱᱚᱣᱟ ᱰᱮᱢ ᱫᱷᱟᱨᱮ ᱨᱮ ᱦᱮᱱᱟᱜᱼᱟ᱾ ᱟᱨ ᱱᱤᱛᱚᱜ ᱫᱚ ᱱᱟᱦᱟᱜ ᱞᱮ ᱟᱬᱜᱚᱭᱮᱱᱟ ᱛᱟᱵᱚᱱ ᱥᱩᱞᱟᱹᱭᱯᱟᱲ ᱰᱮᱢ ᱠᱷᱚᱱᱟᱜ ᱞᱟᱛᱟᱨ᱾ ᱟᱨ ᱱᱚᱣᱟ ᱡᱟᱭᱜᱟ ᱫᱚ ᱱᱟᱦᱟᱜ ᱯᱟᱨᱠ ᱠᱟᱱᱟ ᱛᱟᱵᱚᱱ, ᱟᱹᱰᱤ ᱪᱮᱦᱨᱟ ᱠᱚ ᱵᱮᱱᱟᱣ ᱠᱟᱜᱼᱟ, ᱢᱟᱱᱮ ᱵᱟᱭ ᱠᱚᱢᱯᱞᱤᱴ ᱟᱠᱟᱱᱟ᱾ ᱱᱚᱣᱟ ᱡᱩᱫᱤ ᱠᱚ ᱠᱚᱢᱯᱞᱤᱴ ᱟᱠᱟᱫ ᱪᱮ ᱛᱟᱵᱚᱱ, ᱟᱹᱰᱤ ᱛᱟᱜᱽᱲᱟ ᱧᱮᱞᱚᱜᱼᱟ᱾ ᱯᱟᱴᱤ, ᱢᱟ ᱰᱮᱱᱥ ᱧᱚᱜ ᱢᱮ ᱱᱚᱛᱮ ᱨᱮ, ᱨᱤᱞᱥ ᱠᱚ ᱵᱮᱱᱟᱣ ᱧᱚᱜ ᱦᱩᱭᱩᱜᱼᱟ᱾ ᱟᱢ ᱟᱹᱰᱤ ᱛᱟᱜᱽᱲᱟᱢ ᱰᱮᱱᱥᱮᱫ ᱫᱚ᱾ ᱤᱧ ᱪᱮ? ᱦᱳᱭ᱾ ᱦᱳᱭ᱾ ᱮ ᱵᱟᱯᱨᱮ, ᱚᱸᱰᱮ ᱤᱧ ᱦᱚᱸ ᱡᱩᱢ ᱜᱚᱫᱚᱜ ᱠᱟᱱᱟ᱾ ᱢᱟ᱾ ᱰᱮᱱᱥ ᱤᱧ ᱱᱟᱦᱟᱜ ᱢᱤᱭᱩᱡᱤᱠ ᱱᱤᱛᱚᱜ ᱛᱤᱱ ᱵᱟᱡᱮ? ᱟᱨ ᱛᱟᱵᱚᱱ ᱥᱩᱞᱟᱹᱭᱯᱟᱲ ᱰᱮᱢ ᱨᱮ ᱫᱟᱬᱟ ᱫᱟᱬᱟ ᱛᱮ ᱯᱩᱨᱟᱹ ᱞᱮ ᱞᱟᱸᱜᱟ ᱩᱛᱟᱹᱨ ᱜᱚᱫ ᱮᱱᱟ᱾ ᱴᱟᱭᱤᱢ ᱥᱟᱰᱮᱭᱮᱱᱟ 4:30 ᱛᱟᱵᱚᱱ᱾ ᱟᱫᱚ ᱥᱟᱹᱜᱟᱹᱭ ᱛᱮᱫᱚ ᱱᱟᱦᱟᱜ ᱛᱮᱧᱟᱝ ᱠᱟᱱᱟᱭ᱾ ᱟᱨ ᱛᱮᱧᱟᱝ, ᱪᱮᱫ ᱞᱮᱠᱟ ᱱᱤᱛᱚᱜ? ᱟᱹᱰᱤ ᱪᱮᱦᱨᱟ ᱱᱚᱜᱼᱚ ᱱᱚᱣᱟ ᱯᱟᱨᱠ ᱠᱚ ᱛᱟᱢ, ᱱᱚᱣᱟ ᱟᱢᱟᱜ ᱮᱨᱤᱭᱟ ᱠᱟᱱ ᱜᱮᱭᱟ ᱱᱚᱣᱟ ᱫᱚ, ᱱᱚᱣᱟ ᱠᱚ ᱪᱮᱦᱨᱟ ᱦᱚᱪᱚ ᱠᱚᱢ᱾ ᱟᱹᱰᱤ ᱪᱮᱦᱨᱟ, ᱪᱮᱦᱨᱟ ᱧᱚᱜ ᱦᱚᱪᱚ ᱦᱩᱭᱩᱜᱼᱟ ᱵᱟᱪᱮ? ᱦᱳᱭ, ᱠᱟᱹᱴᱤᱡ ᱮᱠᱫᱚᱢ ᱪᱮᱦᱨᱟ ᱞᱮᱠᱟ ᱱᱚᱜᱼᱚ ᱱᱚᱣᱟ ᱠᱚ᱾ ᱦᱳᱭ᱾ ᱦᱮᱸ᱾ ᱟᱫᱚ ᱛᱮᱧᱟᱝ, ᱟᱢ ᱫᱚ ᱵᱟᱢ ᱞᱟᱸᱜᱟ ᱞᱮᱱᱟ? ᱤᱧ ᱫᱚ ᱵᱟᱹᱧ ᱞᱟᱸᱜᱟ, ᱵᱚᱞ ᱮᱱᱮᱡ ᱠᱚᱲᱟ ᱠᱟᱱ ᱫᱚᱧ᱾ ᱠᱮᱴᱮᱡ ᱢᱮᱴᱮᱡ ᱵᱚᱞ ᱮᱱᱮᱡ ᱠᱚᱲᱟ ᱠᱟᱱ ᱫᱚ᱾ ᱵᱚᱞ ᱮᱱᱮᱡ ᱠᱚᱲᱟ ᱠᱟᱱ ᱫᱚᱧ᱾ ᱟᱨ ᱚᱠᱟᱨᱮ ᱪᱤᱠᱟᱹᱧ ᱞᱟᱸᱜᱟ? ᱤᱧ ᱫᱚ? ᱟᱨ ᱫᱟᱹᱭ ᱜᱮ ᱞᱟᱸᱜᱟᱭᱮᱱᱟ᱾ ᱤᱧ ᱫᱚ ᱞᱟᱸᱜᱟᱭᱮᱱᱟ᱾ ᱫᱟᱹᱭ ᱞᱟᱸᱜᱟᱭᱮᱱᱟ᱾ ᱦᱳᱭ ᱛᱚ᱾ ᱟᱫᱚ ᱴᱟᱭᱤᱢ ᱦᱚᱸ ᱛᱟᱵᱚᱱ ᱵᱟᱹᱭ ᱵᱟᱹᱭ ᱛᱮ ᱦᱩᱭ ᱡᱟᱣᱨᱟᱜ ᱠᱟᱱᱟ᱾ ᱟᱨ ᱟᱞᱮ ᱦᱚᱸ ᱱᱟᱦᱟᱜ ᱞᱮ ᱩᱴᱷᱟᱹᱣ ᱜᱚᱫᱚᱜᱼᱟ᱾ ᱢᱚᱨᱡᱟ? ᱦᱚᱸ, ᱡᱚᱦᱟᱨ ᱜᱮ, ᱡᱚᱦᱟᱨ ᱜᱮ᱾ ᱡᱚᱦᱟᱨ ᱟᱠᱟᱫ, ᱮᱱᱟᱝ ᱨᱮ ᱡᱚᱦᱟᱨ ᱟᱠᱟᱫ᱾ ᱯᱩᱨᱟᱹ ᱞᱮ ᱯᱷᱳᱴᱳᱭᱮᱱᱟ ᱢᱚᱨᱡᱟ ᱛᱮᱞᱮ᱾ ᱟᱢ ᱫᱚ ᱞᱟᱸᱜᱟᱭᱮᱱᱟᱢ ᱪᱮ ᱵᱟᱢ ᱞᱟᱸᱜᱟ ᱞᱮᱱᱟ? ᱦᱳᱭ, ᱫᱟᱜ ᱤᱧ ᱧᱩᱭᱟ ᱛᱚ᱾ ᱫᱟᱜ ᱧᱩ᱾ ᱴᱷᱤᱠ ᱜᱮᱭᱟ, ᱱᱤᱛᱚᱜ ᱫᱚᱞᱮ ᱩᱴᱷᱟᱹᱣ ᱩᱛᱟᱹᱨᱚᱜᱼᱟ ᱛᱟᱵᱚᱱ ᱵᱟᱹᱭ ᱵᱟᱹᱭ ᱛᱮ᱾ ᱵᱮᱲᱟ ᱦᱚᱸ ᱦᱟᱹᱥᱩᱨ ᱡᱟᱣᱨᱟᱜ ᱠᱟᱱᱟ ᱱᱟᱦᱟᱜ᱾ ᱟᱨ ᱯᱟᱴᱤ, ᱢᱟ᱾ ᱰᱮᱱᱥ ᱵᱟᱹᱧ ᱫᱟᱲᱮᱭᱟᱜᱼᱟ, ᱢᱤᱭᱩᱡᱤᱠ ᱵᱟᱭ ᱵᱟᱡᱟᱜ ᱠᱟᱱᱟ᱾ ᱨᱤᱞᱥ ᱵᱷᱤᱰᱤᱭᱳ ᱵᱮᱱᱟᱣ ᱧᱚᱜ ᱠᱟᱱᱟ ᱵᱟᱠᱷᱟᱱ᱾ ᱟᱹᱰᱤ ᱫᱟᱭᱟ ᱠᱚ ᱪᱟᱹᱞᱩ ᱟᱠᱟᱫᱼᱟ᱾ ᱥᱮᱰ ᱥᱚᱝ᱾ ᱟᱪᱪᱷᱟ, ᱴᱷᱤᱠ ᱜᱮᱭᱟ ᱛᱚᱵᱮ᱾ ᱟᱨ ᱥᱩᱞᱟᱹᱭᱯᱟᱲ ᱰᱮᱢ ᱠᱷᱚᱱᱟᱜ ᱨᱩᱣᱟᱹᱲ ᱦᱩᱭᱩᱜ ᱠᱟᱱᱟ ᱱᱤᱛᱚᱜ ᱫᱚ᱾ ᱟᱹᱞᱤᱧ ᱯᱟᱴᱤ ᱛᱟᱹᱞᱤᱧ ᱫᱚ ᱱᱚᱣᱟ ᱵᱟᱭᱤᱠ ᱛᱮᱜᱮ ᱱᱟᱦᱟᱜ ᱨᱟᱭᱨᱚᱝᱯᱩᱨ ᱵᱷᱳᱨ ᱱᱤᱛᱚᱜ ᱫᱚᱞᱤᱧ ᱥᱮᱱᱚᱜᱼᱟ᱾ ᱟᱨ ᱚᱸᱰᱮ ᱠᱷᱚᱱᱟᱜ ᱱᱟᱜ ᱩᱱᱠᱩ ᱯᱮᱲᱟ ᱛᱮᱧᱟᱝ ᱛᱮᱠᱚ ᱱᱟᱜ ᱠᱚ ᱦᱮᱡ ᱟᱠᱟᱱᱟ᱾ ᱩᱱᱠᱩ ᱱᱟᱜ ᱨᱟᱭᱨᱚᱝᱯᱩᱨ ᱵᱷᱳᱨ ᱨᱮ, ᱨᱟᱭᱨᱚᱝᱯᱩᱨ ᱱᱟᱜ ᱱᱟᱥᱛᱟ ᱵᱟᱲᱟ ᱠᱟᱛᱮ ᱱᱟᱜ ᱞᱮ ᱡᱮ ᱡᱟᱦᱟᱨᱚᱜᱼᱟ ᱛᱟᱵᱚᱱ᱾ ᱟᱫᱚ ᱱᱚᱜᱼᱚ ᱱᱚᱝᱠᱟ ᱯᱟᱹᱴᱤ ᱥᱟᱞᱟᱜ ᱦᱚᱸ ᱟᱹᱰᱤ ᱠᱩᱥᱤ ᱵᱩᱡᱷᱟᱹᱜ ᱠᱟᱱᱟ ᱫᱟᱬᱟ ᱟᱹᱞᱤᱧ᱾ ᱚᱠᱟ ᱯᱟᱹᱴᱤ? ᱠᱩᱥᱤ ᱵᱩᱡᱷᱟᱹᱣ ᱥᱮ ᱵᱟᱝ? ᱦᱳᱭ, ᱨᱮᱭᱟᱲ ᱜᱮ ᱵᱩᱡᱷᱟᱹᱜ ᱠᱟᱱᱟ᱾ ᱨᱮᱭᱟᱲ ᱜᱮ? ᱦᱳᱭ᱾ ᱡᱤᱭᱟᱹᱲ ᱜᱮ? ᱦᱳᱭ, ᱟᱹᱰᱤ ᱪᱮᱦᱨᱟ᱾ ᱦᱳᱭ, ᱞᱟᱹᱭ ᱟᱠᱚ ᱵᱚᱱ᱾ ᱟᱨ ᱛᱟᱵᱚᱱ ᱴᱟᱭᱤᱢ ᱥᱟᱰᱮᱭᱮᱱᱟ ᱱᱟᱦᱟᱜ 6:30 ᱟᱹᱭᱩᱵ ᱟᱠᱟᱱᱟ᱾ ᱟᱨ ᱟᱹᱰᱤ ᱟᱬᱜᱟᱛ ᱨᱮᱜᱮ ᱞᱮ ᱰᱤᱱᱟᱨ ᱠᱟᱜ ᱠᱟᱱᱟ, ᱵᱟ ᱵᱟᱹᱴᱤ? ᱟᱨ ᱛᱮᱦᱮᱧ ᱫᱚ ᱱᱟᱦᱟᱜ ᱛᱮᱧᱟᱝ ᱟᱹᱰᱤ ᱥᱚᱠᱛᱚᱭ ᱢᱟᱜᱟᱣ ᱞᱤᱧ ᱠᱟᱱᱟ, ᱯᱩᱨᱟᱹ ᱵᱤᱨᱭᱟᱱᱤ ᱜᱮ᱾ ᱟᱨ ᱡᱚᱢ ᱵᱟᱲᱟ ᱠᱟᱛᱮ ᱱᱟᱦᱟᱜ ᱞᱮ ᱵᱤᱫᱟᱹᱭᱚᱜᱼᱟ᱾ ᱟᱨ ᱛᱮᱧᱟᱝ ᱫᱚ ᱱᱟᱦᱟᱜ ᱡᱚᱢᱮᱜᱼᱟ ᱨᱩᱴᱤ ᱟᱨ ᱤᱭᱟᱹ, ᱯᱚᱱᱤᱨ ᱠᱟᱱᱟ ᱪᱮ? ᱦᱮᱸ, ᱯᱚᱱᱤᱨ, ᱯᱚᱱᱤᱨ᱾ ᱟᱪᱪᱷᱟ᱾ ᱯᱚᱱᱤᱨ ᱛᱮᱧᱟᱝ ᱠᱟᱱᱟ ᱱᱟᱦᱟᱜ᱾ ᱟᱨ ᱪᱮᱫ ᱤᱧ ᱢᱮᱱᱟ, ᱛᱮᱦᱮᱧ ᱟᱹᱰᱤ ᱟᱹᱰᱤ ᱥᱟᱨᱦᱟᱣ ᱛᱮᱧᱟᱝ ᱤᱧ ᱪᱟᱞᱟᱭᱟ, ᱩᱱᱟᱹᱜ ᱥᱤᱵᱤᱞ ᱥᱤᱵᱤᱞᱟ᱾ ᱚᱱᱟ ᱦᱚᱸ ᱱᱚᱣᱟ ᱦᱳᱴᱮᱞ ᱨᱮᱱᱟᱜ ᱧᱩᱛᱩᱢ ᱫᱚ ᱱᱟᱦᱟᱜ ᱦᱩᱭᱩᱜ ᱠᱟᱱᱟ ᱛᱟᱵᱚᱱ ᱞᱤᱥᱮᱱᱥᱤ, ᱢᱟᱱᱮ ᱨᱟᱭᱨᱚᱝᱯᱩᱨ ᱠᱷᱚᱱᱟᱜ ᱧᱩᱛᱩᱢ, ᱨᱟᱭᱨᱚᱝᱯᱩᱨ ᱵᱟᱡᱟᱨ ᱫᱚ ᱵᱟᱝᱟ, ᱱᱚᱣᱟ ᱫᱷᱟᱨᱟ ᱯᱟᱥᱟ ᱱᱟᱦᱟᱜ ᱫᱚ ᱧᱩᱛᱩᱢᱟᱱ ᱦᱳᱴᱮᱞ ᱠᱟᱱᱟ, ᱵᱟ ᱵᱟᱹᱴᱤ? ᱦᱳᱭ, ᱦᱳᱭ᱾ ᱥᱮ ᱟᱨᱦᱚᱸ ᱢᱮᱱᱟᱜ ᱜᱮᱭᱟ? ᱱᱚᱣᱟ ᱜᱮ᱾ ᱟᱫᱚ ᱞᱤᱥᱮᱱᱥᱤ ᱦᱳᱴᱮᱞ ᱨᱮᱫᱚ ᱱᱟᱦᱟᱜ ᱛᱮᱦᱮᱧ ᱜᱮ ᱱᱟᱦᱟᱜ ᱯᱨᱚᱛᱷᱚᱢᱤᱧ ᱡᱚᱢᱮᱜᱼᱟ ᱛᱟᱵᱚᱱ ᱱᱟᱦᱟᱜ, ᱢᱟᱲᱟᱝ ᱠᱚᱫᱚ ᱵᱟᱹᱧ ᱦᱮᱡ ᱵᱟᱲᱟ ᱟᱠᱟᱱᱟ, ᱛᱮᱦᱮᱧ ᱜᱮ ᱱᱟᱦᱟᱜ ᱯᱨᱚᱛᱷᱚᱢ᱾ ᱛᱮᱦᱮᱧ ᱜᱮ ᱦᱤᱡᱩᱜ ᱠᱟᱱᱟ ᱛᱮᱧᱟᱝ᱾ ᱪᱮᱫ ᱞᱮᱠᱟ ᱥᱤᱵᱤᱞ ᱠᱟᱱᱟ ᱱᱟᱦᱟᱜ ᱛᱮᱦᱮᱧ? ᱟᱢ ᱤᱫᱤ ᱛᱮᱜᱮ ᱦᱮᱡ ᱦᱩᱭᱱᱟ ᱱᱚᱰᱮ ᱫᱚ᱾ ᱪᱚᱞᱚ ᱡᱚᱢ ᱢᱮ, ᱪᱮᱫ ᱞᱮᱠᱟ ᱥᱤᱵᱤᱞ ᱠᱟᱱᱟ᱾ ᱦᱳᱭ᱾ ᱤᱧ ᱢᱟ ᱥᱤᱵᱤᱞᱤᱧ ᱠᱟᱱᱟ ᱯᱚᱱᱤᱨ ᱢᱟ᱾ ᱦᱮᱸ, ᱟᱫᱚ ᱩᱱᱟᱹᱜ ᱫᱟᱢ ᱦᱳᱴᱮᱞ ᱨᱮᱵᱚ ᱡᱚᱢᱮᱜᱼᱟ, ᱢᱟᱱᱮ ᱢᱟ ᱵᱚᱲᱦᱮ ᱥᱤᱵᱤᱞ ᱜᱮᱭᱟ᱾ ᱦᱳᱭ᱾ ᱟᱨ ᱱᱚᱜᱼᱚ ᱱᱚᱝᱠᱟᱱᱟᱜ ᱢᱚᱬᱡᱟ, ᱮᱦᱚᱵ ᱠᱮᱜ ᱟᱢ ᱪᱮ ᱵᱟᱝ? ᱦᱮᱸ, ᱮᱦᱚᱵ ᱢᱮ᱾ ᱟᱢᱮᱢ ᱮᱦᱚᱵᱟ, ᱛᱚᱵᱮ ᱩᱛᱟᱹᱨ ᱤᱧᱤᱧ ᱮᱦᱚᱵᱟ᱾ ᱡᱚᱢ ᱠᱟᱜ ᱞᱤᱧ ᱜᱮ ᱢᱮᱱᱫᱟ᱾ ᱮᱦᱚᱵ ᱠᱮᱜᱼᱟ ᱞᱤᱧ, ᱮᱦᱚᱵ ᱠᱮᱜᱼᱟ ᱞᱤᱧ᱾ ᱟᱪᱪᱷᱟ, ᱴᱷᱤᱠ ᱜᱮᱭᱟ, ᱛᱚᱵᱮ ᱛᱮᱧᱟᱝ ᱢᱟ ᱮᱦᱚᱵ ᱩᱛᱟᱹᱨ ᱞᱮᱜᱮ ᱵᱚ ᱯᱟᱪᱮ᱾ ᱦᱳᱭ, ᱡᱚᱢ ᱞᱮᱜᱮ ᱟᱨ ᱵᱚ᱾ ᱨᱟᱲᱮᱡ ᱞᱮᱱᱠᱷᱟᱱ ᱵᱟᱭ ᱥᱤᱵᱤᱞᱟ᱾ ᱤᱧ ᱢᱟ ᱫᱚ ᱡᱚᱢ ᱠᱮᱜᱼᱟᱹᱧ, ᱪᱟᱹᱞᱩ ᱠᱮᱜᱼᱟᱹᱧ ᱛᱟᱞᱟᱝ᱾ ᱴᱷᱤᱠ ᱜᱮᱭᱟ ᱵᱟᱹᱴᱤ, ᱢᱟ ᱮᱦᱚᱵ ᱢᱮ᱾ ᱴᱷᱤᱠ ᱜᱮᱭᱟ᱾ ᱪᱚᱞᱚ ᱡᱚᱢ ᱢᱟ᱾ ᱟᱨ ᱵᱤᱫᱟᱹᱭ ᱩᱛᱟᱹᱨ ᱦᱩᱭᱩᱜ ᱠᱟᱱᱟ ᱛᱟᱵᱚᱱ᱾ ᱱᱚᱜᱼᱚᱭ ᱱᱚᱝᱠᱟᱱᱟᱜ ᱯᱷᱟᱥᱴ ᱴᱟᱭᱤᱢ ᱦᱳᱴᱮᱞ ᱞᱤᱥᱮᱱᱥᱤ ᱨᱮ ᱛᱮᱦᱮᱧ ᱡᱚᱢ ᱦᱩᱭᱱᱟ ᱛᱟᱵᱚᱱ᱾ ᱟᱨ ᱯᱟᱴᱤ, ᱟᱨ ᱫᱚᱥᱨᱟ ᱵᱚᱸᱜᱟ ᱞᱟᱝ ᱧᱮᱞ ᱧᱚᱜ ᱠᱚᱣᱟ ᱪᱮ ᱩᱴᱷᱟᱹᱣ ᱩᱛᱟᱹᱨᱚᱜᱼᱟ ᱞᱟᱝ ᱚᱲᱟᱜ? ᱛᱮᱦᱮᱧ ᱫᱚ ᱢᱩᱪᱟᱹᱫ ᱠᱟᱱᱟ᱾ ᱟᱨ ᱛᱮᱦᱮᱧ ᱢᱟ, ᱚ, ᱛᱮᱦᱮᱧ ᱢᱩᱪᱟᱹᱫ ᱠᱟᱱᱟ? ᱚᱱᱟ ᱛᱮᱜᱮ ᱱᱚᱝᱠᱟ ᱨᱟᱭᱨᱚᱝᱯᱩᱨ ᱵᱟᱡᱟᱨ ᱫᱚ ᱟᱹᱰᱤ ᱵᱷᱤᱲ ᱵᱷᱟᱲ ᱵᱩᱡᱷᱟᱹᱜ ᱠᱟᱱᱟ᱾ ᱦᱳᱭ, ᱛᱮᱦᱮᱧ ᱢᱩᱪᱟᱹᱫ, ᱟᱫᱚ ᱟᱞᱟᱝ ᱦᱚᱸᱞᱟᱝ ᱧᱮᱞ ᱠᱚᱣᱟ ᱫᱚᱥᱨᱟ ᱠᱚ᱾ ᱦᱳᱭ, ᱧᱮᱞ ᱧᱚᱜ ᱠᱚᱣᱟ ᱞᱟᱝ ᱯᱟᱪᱮ᱾ ᱟᱨ ᱞᱟᱝ ᱱᱚᱢᱚ ᱧᱚᱜ ᱟᱠᱚᱣᱟ᱾ ᱱᱚᱢᱚ, ᱱᱚᱢᱚ᱾ ᱱᱚᱢᱚ, ᱱᱚᱢᱚ᱾ ᱦᱳᱭ᱾ ᱟᱨ ᱚᱱᱟ ᱛᱮᱜᱮ ᱯᱟᱴᱤ ᱱᱚᱝᱠᱟ ᱛᱮᱦᱮᱧ ᱫᱚ ᱟᱹᱰᱤ ᱦᱤᱨᱳ ᱠᱟᱛᱮᱫ ᱮᱢ ᱦᱮᱡ ᱟᱠᱟᱱᱟ ᱯᱟᱪᱮ᱾ ᱛᱮᱦᱮᱧ ᱫᱚᱥᱨᱟ ᱢᱩᱪᱟᱹᱫ ᱦᱤᱥᱟᱹᱵ ᱛᱮ᱾ ᱡᱟᱣ ᱠᱷᱚᱱ ᱜᱮ, ᱜᱤᱫᱽᱨᱟᱹ ᱠᱷᱚᱱ ᱜᱮ᱾ ᱜᱤᱫᱽᱨᱟᱹ ᱠᱷᱚᱱᱟᱜ ᱜᱮ? ᱦᱳᱭ᱾ ᱦᱳᱭ, ᱯᱟᱴᱤ, ᱟᱫᱚ ᱵᱨᱟᱱᱰ ᱦᱚᱲ ᱠᱟᱱᱟᱢ ᱪᱮ ᱟᱢ ᱦᱚᱸ? ᱵᱟᱝ, ᱟᱢ ᱠᱷᱚᱱ ᱫᱚ ᱯᱟᱴᱤ, ᱞᱟᱛᱟᱨ ᱜᱮ᱾ ᱱᱚᱜᱼᱚᱭ ᱧᱮᱞ ᱢᱮ, ᱟᱰᱤᱰᱟᱥ ᱵᱩᱴ᱾ ᱟᱫᱚ ᱦᱟᱱᱮ ᱟᱨ ᱱᱚᱣᱟ ᱢᱟ ᱡᱤᱱᱥ ᱥᱩᱴ ᱢᱟ 7000, 7000 ᱵᱟᱞᱟ᱾ ᱟᱨ ᱱᱚᱣᱟ ᱦᱩᱭᱩᱜ ᱠᱟᱱᱟ, ᱫᱚᱛᱚ ᱦᱩᱭᱩᱜ ᱠᱟᱱᱟ, ᱵᱟᱵᱟ, 2900᱾ ᱟᱨ ᱴᱩᱯᱤ ᱦᱩᱭᱩᱜ ᱠᱟᱱᱟ 700᱾ ᱵᱟᱵᱟ, ᱟᱹᱰᱤ ᱵᱨᱟᱱᱰᱟᱜ ᱮᱢ ᱦᱚᱨᱚᱜ ᱟᱠᱟᱫ ᱯᱟᱹᱴᱤ᱾ ᱟᱨ ᱦᱮᱸ? ᱠᱟᱹᱭᱫᱟᱹᱭᱟᱢ ᱡᱟᱦᱟᱱᱟᱜ ᱜᱮ᱾ ᱠᱟᱹᱭᱫᱟᱹ ᱫᱚ ᱵᱟᱝ ᱯᱟᱹᱴᱤ᱾ ᱦᱳᱭ᱾ ᱟᱨ ᱠᱷᱚᱵᱚᱨ ᱠᱚ ᱴᱷᱤᱠ ᱜᱮ ᱫᱚ? ᱴᱷᱤᱠ ᱴᱷᱟᱠ ᱜᱮᱭᱟ᱾ ᱦᱳᱭ᱾ ᱟᱨ ᱵᱟᱝ, ᱛᱮᱦᱮᱧ ᱫᱚ ᱡᱟᱣ ᱡᱟᱣ ᱠᱷᱚᱱᱟᱜ ᱟᱹᱰᱤ ᱦᱤᱨᱳ ᱧᱮᱞ ᱠᱮᱫ ᱢᱮᱭᱟ᱾ ᱟᱞᱵᱚᱢ ᱨᱮ ᱟᱢ ᱯᱟᱹᱨᱤ ᱪᱟᱱᱥ ᱞᱟᱝ ᱮᱢᱟᱢᱟ᱾ ᱦᱮᱸ᱾ ᱟᱢᱮᱢ ᱦᱤᱨᱳ ᱠᱟᱱᱟ ᱪᱮ? ᱦᱮᱸ᱾ ᱟᱢ ᱫᱚ ᱯᱩᱨᱟᱹ ᱦᱟᱱᱟ ᱵᱤᱞᱤᱭᱚᱱ ᱥᱮᱴᱮᱨᱚᱜᱼᱟ᱾ ᱦᱳᱭ, ᱵᱟᱴᱮ᱾ ᱦᱮᱸ, ᱵᱟᱴᱮ᱾ ᱦᱳᱭ᱾ ᱦᱮᱸ᱾ ᱟᱫᱚ ᱴᱷᱤᱠ ᱜᱮᱭᱟ ᱛᱟᱵᱚᱱ, ᱱᱚᱜᱼᱚ ᱱᱚᱝᱠᱟ ᱟᱹᱰᱤ ᱠᱚᱰᱨᱟ ᱥᱟᱡᱟᱣ ᱨᱟᱭᱨᱚᱝᱯᱩᱨ ᱜᱟᱲ ᱵᱟᱡᱟᱨ᱾ ᱟᱨ ᱨᱟᱭᱨᱚᱝᱯᱩᱨ ᱞᱤᱥᱮᱱᱥᱤ ᱦᱳᱴᱮᱞ ᱨᱮ ᱛᱮᱦᱮᱧ ᱞᱤᱧ ᱡᱚᱢ ᱧᱚᱜ ᱢᱤᱫ ᱠᱮᱜᱼᱟ᱾ ᱟᱨ ᱤᱧ ᱫᱚ ᱱᱚᱰᱮ ᱢᱤᱫ ᱫᱤᱱ ᱢᱤᱫ ᱫᱤᱱ ᱠᱚᱯᱷᱤ ᱧᱩ ᱠᱚ ᱟᱹᱜᱩᱧ ᱢᱮ᱾ ᱠᱚᱯᱷᱤ ᱧᱩ? ᱠᱚᱯᱷᱤ, ᱪᱟᱭ᱾ ᱟᱫᱚ ᱦᱩᱲᱩ ᱱᱟᱦᱟᱜ ᱤᱧ ᱟᱹᱠᱷᱨᱤᱧ ᱞᱮᱠᱷᱟᱱᱤᱧ ᱟᱹᱜᱩ ᱢᱮᱜᱮᱭᱟ ᱱᱤᱦᱟᱹᱛᱤ᱾ ᱪᱮᱫᱟᱜ ᱥᱮ ᱟᱵᱚ ᱢᱟ ᱩᱱᱟᱹᱜ ᱠᱤᱥᱟᱹᱬ ᱦᱚᱲ ᱵᱚ ᱵᱟᱝ ᱠᱟᱱᱟ᱾ ᱢᱤᱫ ᱵᱚᱨᱟ ᱦᱩᱲᱩ ᱠᱷᱟᱱ ᱜᱮᱞᱟᱝ ᱦᱩᱭᱩᱜ ᱫᱚ᱾ ᱦᱮᱸ? ᱢᱤᱫ ᱵᱚᱨᱟ ᱦᱩᱲᱩ ᱠᱷᱟᱱ ᱜᱮᱞᱟᱝ ᱦᱩᱭᱩᱜᱼᱟ᱾ ᱵᱟᱨᱭᱟ ᱠᱚᱯᱷᱤ ᱞᱟᱝ ᱧᱩᱭᱟ ᱟᱨ ᱞᱟᱝ ᱩᱴᱷᱟᱹᱣᱟ ᱱᱚᱝᱠᱟᱱ ᱦᱳᱴᱮᱞ ᱠᱚᱨᱮ ᱫᱚ᱾ ᱦᱳᱭ᱾ ᱴᱷᱤᱠ ᱜᱮᱭᱟ ᱛᱚᱵᱮ ᱯᱟᱹᱴᱤ ᱫᱟᱞᱟ᱾ ᱴᱷᱤᱠ᱾ 2 days later. ᱟᱨ ᱛᱟᱵᱚᱱ 1 ᱛᱟᱹᱨᱤᱠᱷ ᱠᱷᱚᱱᱟᱜ ᱛᱮᱦᱮᱧ 3 ᱛᱟᱹᱨᱤᱠᱷ ᱩᱛᱟᱹᱨ ᱵᱷᱤᱰᱤᱭᱳᱧ ᱵᱮᱱᱟᱣᱮᱫᱼᱟ᱾ ᱛᱮᱦᱮᱧ ᱫᱚ ᱱᱟᱦᱟᱜ ᱥᱩᱠᱩᱞᱵᱟᱨ ᱠᱟᱱᱟ, ᱢᱮᱱᱫᱚ ᱱᱟᱦᱟᱜ ᱴᱟᱭᱤᱢ ᱫᱚ ᱥᱟᱰᱮᱭᱮᱱᱟ 9:18 ᱛᱟᱵᱚᱱ᱾ ᱟᱨ ᱪᱮᱫ ᱤᱧ ᱢᱮᱱᱟ, ᱚᱲᱟᱜ ᱠᱚᱨᱮ ᱦᱚᱸ ᱤᱧ ᱦᱚᱸ ᱟᱹᱰᱤ ᱡᱟᱸᱜᱟ ᱡᱷᱟᱢᱮᱞᱟ ᱠᱚᱨᱮ ᱜᱤᱧ ᱛᱟᱦᱮᱱ ᱠᱟᱱᱟ᱾ ᱱᱚᱜᱼᱚ ᱱᱚᱝᱠᱟ ᱵᱷᱤᱰᱤᱭᱳ ᱵᱮᱥ ᱴᱷᱤᱠ ᱵᱟᱹᱧ ᱟᱹᱜᱩ ᱫᱟᱲᱮᱭᱟᱜ ᱠᱟᱱᱟ, ᱠᱷᱮᱞ ᱦᱚᱸ ᱛᱟᱵᱚᱱ ᱚᱠᱟ ᱠᱚᱨᱮ ᱦᱚᱸ ᱵᱟᱹᱧ ᱥᱮᱱ ᱫᱟᱲᱮᱭᱟᱜ ᱠᱟᱱᱟ᱾ ᱟᱨ ᱱᱚᱜᱼᱚ ᱱᱚᱝᱠᱟ ᱢᱟᱹᱡᱷᱤ ᱨᱮ ᱢᱟ ᱦᱚᱲᱢᱚ ᱦᱚᱸ ᱴᱷᱤᱠ ᱵᱟᱭ ᱛᱟᱦᱮᱱ ᱠᱟᱱᱟ, ᱢᱟᱱᱮ ᱫᱤᱱ ᱜᱮ ᱡᱷᱮᱸᱜᱟ ᱡᱷᱟᱢᱮᱞᱟ ᱠᱚᱨᱮ ᱜᱮ ᱟᱹᱰᱤ ᱢᱩᱥᱠᱤᱞ᱾ ᱢᱟᱱᱮ 2024 ᱥᱮᱫ ᱠᱷᱚᱱᱟᱜ ᱫᱚ ᱵᱮᱥ ᱴᱷᱤᱠ ᱵᱚᱞ ᱜᱮ ᱵᱟᱹᱧ ᱠᱷᱮᱞ ᱟᱠᱟᱫᱼᱟ ᱛᱟᱵᱚᱱ, ᱟᱹᱰᱤ ᱢᱩᱥᱠᱤᱞᱤᱧ ᱵᱩᱡᱷᱟᱹᱣᱟ᱾ ᱟᱨ ᱚᱱᱮ ᱚᱱᱠᱟᱱᱟᱜ ᱡᱷᱮᱸᱜᱟ ᱡᱷᱟᱢᱮᱞᱟ ᱠᱚᱨᱮᱧ ᱛᱟᱦᱮᱱ ᱠᱟᱱ ᱛᱟᱦᱮᱸ, ᱱᱚᱜᱼᱚ ᱱᱚᱝᱠᱟ ᱪᱷᱟᱲᱵᱤᱴ ᱪᱷᱟᱲᱵᱤᱴ ᱟᱯᱮ ᱠᱚ ᱥᱟᱶ ᱟᱯ ᱴᱩ ᱰᱮᱴ ᱦᱚᱸ ᱵᱟᱹᱧ ᱛᱟᱦᱮᱸ ᱫᱟᱲᱮᱭᱟᱜ ᱠᱟᱱᱟ᱾ ᱟᱨ ᱦᱚᱞᱟ ᱠᱷᱚᱱᱟᱜ ᱢᱟ ᱱᱟᱦᱟᱜ ᱫᱟᱜ ᱡᱟᱹᱯᱩᱫᱮᱜᱼᱟᱭ ᱛᱟᱵᱚᱱ, ᱢᱟᱱᱮ ᱛᱮᱦᱮᱧ ᱦᱚᱸ ᱫᱟᱜ ᱡᱟᱹᱯᱩᱫ ᱱᱟᱦᱟᱜ ᱵᱟᱭ ᱪᱟᱵᱟ ᱟᱠᱟᱱᱟ᱾ ᱟᱫᱚ ᱱᱤᱛᱚᱜ ᱱᱟᱥᱮ ᱛᱷᱤᱨ ᱧᱚᱜ ᱠᱟᱜ ᱛᱮ ᱦᱟᱯᱮᱧ ᱢᱮᱱᱟ ᱵᱷᱤᱰᱤᱭᱳᱧ ᱵᱮᱱᱟᱣ ᱧᱚᱜᱟ, ᱪᱮᱫᱟᱜ ᱥᱮ ᱵᱟᱵᱟ ᱠᱟᱹᱴᱤᱡ ᱤᱧ ᱜᱚᱲᱚ ᱧᱚᱜ ᱟᱠᱟᱫᱮᱭᱟ ᱠᱟᱹᱢᱤ ᱛᱟᱵᱚᱱ᱾ ᱱᱚᱜᱼᱚ ᱱᱚᱝᱠᱟ ᱜᱤᱴᱤᱥ ᱠᱟᱛᱮᱫ ᱛᱟᱵᱚᱱ ᱛᱟᱦᱮᱸ ᱦᱩᱭᱩᱜ ᱠᱟᱱᱟ ᱚᱲᱟᱜ ᱫᱩᱣᱟᱹᱨ ᱦᱚᱸ᱾ ᱱᱚᱜᱼᱚ ᱱᱚᱝᱠᱟ ᱨᱮᱸᱜᱮᱡ ᱦᱚᱲ ᱫᱚ ᱟᱹᱰᱤ ᱢᱩᱥᱠᱤᱞ, ᱫᱟᱜ ᱠᱚᱦᱚᱸ ᱡᱚᱨᱚ ᱜᱚᱫᱚᱜ ᱠᱟᱱᱟ ᱱᱚᱣᱟ ᱡᱟᱹᱯᱩᱫ ᱨᱮ, ᱦᱮᱸ ᱵᱟᱝ? ᱦᱮᱸ᱾ ᱟᱨ ᱤᱱᱟᱹᱜ ᱜᱮ ᱪᱮ? ᱦᱳᱭ, ᱤᱱᱟᱹᱜ ᱜᱮ ᱱᱚᱰᱮ ᱦᱟᱯᱮ᱾ ᱯᱞᱟᱥᱴᱤᱠ ᱟᱨ ᱤᱱᱟᱹᱜ ᱤᱧ ᱨᱟᱠᱟᱵ ᱟᱢᱟ? ᱤᱱᱟᱹᱜ ᱜᱮ᱾ ᱯᱩᱨᱟᱹᱢ ᱤᱭᱟᱹ ᱠᱮᱜᱼᱟ ᱛᱚ, ᱜᱤᱴᱤᱥ ᱠᱮᱜᱼᱟᱢ ᱛᱚ? ᱦᱚᱸ, ᱱᱚᱰᱮ ᱜᱤᱴᱤᱥ ᱪᱟᱹᱞᱩ ᱟᱠᱟᱱᱟ᱾ ᱱᱚᱜᱼᱚ ᱱᱚᱝᱠᱟ ᱛᱟᱵᱚᱱ ᱟᱹᱰᱤ ᱢᱩᱥᱠᱤᱞ ᱫᱟᱭᱟ ᱜᱮᱢ ᱵᱩᱡᱷᱟᱹᱣᱟ᱾ ᱟᱨ ᱱᱚᱜᱼᱚ ᱱᱚᱝᱠᱟ ᱛᱮᱦᱮᱧᱟᱜ ᱡᱟᱹᱯᱩᱫ ᱢᱟ ᱵᱟᱭ ᱪᱟᱵᱟᱜ ᱠᱟᱱ ᱜᱮᱭᱟ ᱛᱟᱵᱚᱱ᱾ ᱟᱨ ᱠᱩᱞᱦᱤ ᱯᱟᱥᱴᱟ ᱠᱷᱚᱱᱟᱜ ᱱᱚᱣᱟ ᱫᱚ ᱱᱟᱦᱟᱜ ᱵᱟᱵᱟ ᱯᱩᱨᱟᱹ ᱪᱷᱩᱴᱟᱹᱣ ᱟᱠᱟᱱ ᱜᱮᱭᱟ ᱟᱨ ᱜᱚᱲᱚ ᱥᱚᱯᱚᱦᱚᱫ ᱤᱧ ᱢᱤᱱᱟᱹᱧ ᱜᱮᱭᱟ᱾ ᱦᱳᱭ᱾ ᱩᱛᱱᱟᱹᱣ ᱟᱠᱟᱫ ᱫᱚᱨᱠᱟᱨ ᱠᱟᱱᱟ᱾ ᱦᱮᱸ ᱵᱟ? ᱢᱟ ᱞᱚᱜᱚᱱ ᱫᱷᱟᱨᱟ ᱠᱚᱢᱯᱞᱤᱴ ᱢᱮ, ᱟᱨᱦᱚᱸ ᱫᱟᱜ ᱠᱚ ᱦᱮᱡ ᱮᱢᱟᱱᱚᱜᱼᱟ᱾ ᱦᱚᱸ᱾ ᱟᱨ ᱵᱟ, ᱪᱮ ᱤᱧ ᱦᱚᱧ ᱫᱮᱡᱚᱜᱼᱟ? ᱟᱪᱪᱷᱟ, ᱦᱳᱭ᱾ A few moments later. ᱟᱨ ᱛᱟᱵᱚᱱ ᱴᱟᱭᱤᱢ ᱪᱟᱞᱟᱣᱮᱱᱟ 4:43, ᱟᱨ ᱛᱮᱦᱮᱧ ᱫᱚ ᱱᱟᱦᱟᱜ ᱚᱲᱟᱜ ᱠᱚᱨᱮ ᱜᱮ ᱢᱤᱱᱟᱹᱧᱟ᱾ ᱠᱟᱹᱢᱤ ᱡᱷᱟᱢᱮᱞᱟ ᱠᱚᱨᱮ ᱜᱮ ᱵᱟᱵᱟ ᱥᱟᱞᱟᱜ ᱛᱟᱦᱮᱸ ᱦᱩᱭ ᱞᱮᱱᱟ, ᱟᱨ ᱵᱟᱵᱟ ᱫᱚ ᱱᱤᱛᱚᱜ ᱫᱚ ᱡᱚᱢ ᱨᱮ ᱪᱷᱩᱴᱟᱹᱣ ᱢᱮᱱᱟᱭᱟ᱾ ᱪᱮᱫ ᱵᱟᱢ ᱡᱚᱢᱮᱜᱼᱟ? ᱥᱩᱡᱤ? ᱦᱳᱭ, ᱱᱚᱣᱟ ᱥᱩᱡᱤ ᱠᱟᱱᱟ᱾ ᱱᱚᱣᱟ ᱡᱚᱢ ᱛᱮ ᱯᱩᱨᱟᱹ ᱵᱚᱰᱤ ᱵᱮᱱᱟᱣ ᱩᱛᱟᱹᱨᱚᱜ ᱜᱮᱭᱟ ᱯᱟᱪᱷᱮ? ᱦᱮᱸ, ᱵᱮᱱᱟᱜ ᱠᱟᱱᱟ᱾ ᱦᱳᱭ ᱛᱚ᱾ ᱛᱚᱵᱮ ᱢᱟ ᱯᱩᱨᱟᱹ ᱪᱷᱩᱴᱟᱹᱣ ᱠᱟᱱᱟᱭ᱾ ᱦᱳᱭ, ᱱᱤᱛᱚᱝ ᱡᱚᱢ ᱪᱟᱞᱟᱜ ᱟᱨ ᱟᱹᱰᱤ ᱠᱟᱹᱴᱤᱡ ᱛᱩᱞᱩᱡ ᱮᱢ ᱡᱚᱢᱮᱫ ᱫᱚ, ᱵᱟᱹᱴᱤ ᱨᱮ ᱦᱩᱱᱟᱹᱝ ᱟᱢ ᱫᱚ ᱥᱩᱨ ᱫᱚᱨᱠᱟᱨ᱾ ᱦᱮᱸ, ᱟᱫᱚ ᱦᱟᱯᱮ ᱟᱨ ᱡᱩᱴᱤᱡ ᱠᱚᱭ ᱦᱩᱭᱩᱜᱼᱟ᱾ ᱡᱩᱴᱤᱡ ᱱᱟᱜ ᱠᱚᱭ ᱟᱭᱳ ᱠᱮ᱾ ᱦᱳᱭ᱾ ᱟᱪᱪᱷᱟ, ᱴᱷᱤᱠ ᱜᱮᱭᱟ, ᱢᱟ ᱡᱚᱢ ᱢᱮ᱾ ᱦᱳᱭ᱾ ᱪᱷᱩᱴᱟᱹᱣ ᱠᱟᱱᱟᱭ ᱵᱟᱵᱟ ᱦᱚᱸ ᱡᱚᱢ, ᱟᱨ ᱟᱭᱳ ᱦᱚᱸ ᱚᱲᱟᱜ ᱥᱮᱫ ᱨᱮ ᱢᱮᱱᱟᱭᱟ᱾ ᱟᱨ ᱱᱚᱜᱼᱚ ᱱᱚᱝᱠᱟ ᱛᱟᱵᱚᱱ ᱜᱤᱴᱤᱥ ᱵᱟᱲᱟ ᱦᱩᱭᱱᱟ ᱮᱱᱟᱝ ᱫᱚ ᱚᱲᱟᱜ ᱠᱚ, ᱚᱲᱟᱜ ᱫᱩᱣᱟᱹᱨ ᱠᱚ ᱫᱟᱭᱟ ᱜᱮᱢ ᱵᱩᱡᱷᱟᱹᱣᱟ᱾ ᱤᱭᱳ, ᱟᱢ ᱫᱚ ᱚᱲᱟᱜ ᱨᱮ ᱢᱮᱱᱟᱢᱟ? ᱟᱢ ᱦᱚᱸᱢ ᱡᱚᱢᱮᱜᱼᱟ ᱥᱩᱡᱤ? ᱦᱳᱭ᱾ ᱱᱤᱛᱚᱜ ᱢᱟᱸᱡᱟᱱ ᱫᱟᱠᱟ ᱵᱟᱭ ᱡᱚᱢ ᱥᱟᱱᱟ ᱠᱟᱱᱟ᱾ ᱢᱟᱸᱡᱟᱱ ᱫᱟᱠᱟ ᱵᱟᱭ ᱡᱚᱢ ᱥᱟᱱᱟ ᱠᱟᱱᱟ? ᱦᱳᱭᱛᱚ᱾ The next day. 2 days later. ᱟᱨ ᱛᱟᱵᱚᱱ ᱛᱮᱦᱮᱧ ᱫᱚ ᱱᱟᱦᱟᱜ 6 ᱛᱟᱹᱨᱤᱠᱷ ᱠᱟᱱᱟ, ᱢᱮᱱᱫᱚ ᱱᱟᱦᱟᱜ ᱥᱳᱢᱵᱟᱨ᱾ ᱟᱨ ᱚᱱᱮ ᱚᱱᱠᱟ ᱛᱟᱵᱚᱱ ᱱᱟᱦᱟᱜ 1 ᱛᱟᱹᱨᱤᱠᱷ ᱦᱤᱞᱳᱜ ᱢᱮᱱᱫᱚ ᱱᱟᱦᱟᱜ ᱡᱷᱟᱲᱠᱷᱚᱸᱰ ᱫᱤᱥᱚᱢ ᱠᱷᱚᱱᱟᱜ ᱯᱮᱲᱟ ᱠᱚ ᱥᱮᱴᱮᱨ ᱞᱮᱱᱟ ᱛᱟᱵᱚᱱ, ᱢᱮᱱᱫᱚ ᱱᱟᱦᱟᱜ ᱟᱞᱮ ᱳᱰᱤᱥᱟ ᱫᱤᱥᱚᱢ ᱥᱩᱞᱟᱹᱭᱯᱟᱲ ᱰᱮᱢ ᱠᱚᱧ ᱟᱥᱮᱱ ᱵᱟᱲᱟ ᱧᱚᱜ ᱠᱮᱫ ᱠᱚᱣᱟ᱾ ᱟᱨ ᱤᱧ ᱦᱚᱸ ᱟᱠᱚ ᱫᱤᱥᱚᱢ ᱛᱟᱦᱮᱸᱫ ᱤᱧ ᱥᱮᱱ ᱞᱮᱱᱟ, ᱟᱹᱰᱤ ᱫᱤᱱ ᱨᱮ ᱚᱱᱟ ᱵᱞᱚᱜ ᱵᱷᱤᱰᱤᱭᱳ ᱫᱚᱧ ᱵᱮᱱᱟᱣ ᱞᱮᱫᱼᱟ, ᱢᱮᱱᱫᱚ ᱱᱟᱦᱟᱜ ᱡᱷᱟᱲᱠᱷᱚᱸᱰ ᱫᱤᱥᱚᱢ ᱢᱩᱠᱷᱤᱭᱟᱹ ᱚᱲᱟᱜ ᱥᱮᱴᱮᱨ ᱦᱩᱭ ᱞᱮᱱᱟ, ᱚᱱᱟ ᱠᱚᱱᱴᱮᱱᱴ ᱨᱮᱱᱟᱜ ᱧᱩᱛᱩᱢ ᱫᱚ ᱛᱟᱦᱮᱸ ᱞᱮᱱᱟ᱾ ᱟᱫᱚ ᱩᱱ ᱡᱚᱠᱷᱟᱜ ᱥᱮᱱ ᱠᱟᱛᱮᱫ ᱟᱹᱰᱤ ᱪᱮᱦᱨᱟ ᱢᱟᱱ ᱵᱮᱵᱚᱦᱟᱨ ᱠᱚ ᱮᱢᱟᱫᱤᱧᱟ, ᱤᱧ ᱦᱚᱸ ᱟᱹᱰᱤ ᱠᱩᱥᱤᱧ ᱵᱩᱡᱷᱟᱹᱣ ᱠᱮᱫᱼᱟ᱾ ᱟᱨ ᱟᱠᱚ ᱦᱚᱸᱠᱚ ᱦᱮᱡ ᱮᱱᱟ, ᱟᱨ ᱫᱚᱠᱚ ᱢᱤᱛᱟᱹᱧ ᱠᱟᱱᱟ, "ᱟᱯᱮ ᱫᱤᱥᱚᱢ ᱥᱮᱱ ᱦᱩᱭᱩᱜ ᱠᱟᱱᱟ, ᱟᱫᱚ ᱫᱟᱬᱟ ᱵᱟᱲᱟ ᱜᱮ ᱟᱥᱮᱱ ᱵᱟᱲᱟ ᱧᱚᱜ ᱞᱮᱢᱮ᱾" ᱟᱫᱚ ᱚᱱᱟ ᱦᱤᱥᱟᱹᱵ ᱛᱮ ᱱᱟᱦᱟᱜ ᱥᱩᱞᱟᱹᱭᱯᱟᱲ ᱰᱮᱢ ᱠᱚ ᱱᱟᱦᱟᱜ ᱤᱧ ᱟᱥᱮᱱ ᱵᱟᱲᱟ ᱠᱮᱫ ᱠᱚᱣᱟ᱾ ᱟᱹᱰᱤ ᱠᱩᱥᱤ ᱵᱩᱡᱷᱟᱹᱣ ᱮᱱᱟ ᱟᱨ ᱟᱹᱰᱤ ᱢᱟᱱ ᱵᱮᱵᱚᱦᱟᱨ ᱵᱮᱥ ᱜᱮ ᱟᱹᱰᱤ ᱱᱟᱯᱟᱭ ᱠᱚ ᱮᱢ ᱪᱟᱞ ᱠᱮᱜᱼᱟ, ᱤᱧ ᱦᱚᱸ ᱟᱹᱰᱤ ᱠᱩᱥᱤᱧ ᱵᱩᱡᱷᱟᱹᱣ ᱠᱮᱜᱼᱟ᱾ ᱟᱫᱚ ᱚᱱᱮ ᱚᱱᱠᱟᱱᱟᱜ ᱚᱱᱟ ᱫᱟᱬᱟ ᱵᱟᱲᱟ ᱵᱷᱤᱰᱤᱭᱳ ᱠᱚᱢᱟᱧ ᱫᱮᱠᱷᱟᱣ ᱥᱚᱫᱚᱨᱟᱫ ᱯᱮᱭᱟ ᱛᱟᱵᱚᱱ᱾ ᱟᱨ ᱤᱱᱟᱹ ᱯᱚᱨᱮ ᱤᱧ ᱦᱚᱸ 1 ᱛᱟᱹᱨᱤᱠᱷᱟᱜ ᱵᱷᱤᱰᱤᱭᱳ, ᱢᱟᱱᱮ ᱛᱮᱦᱮᱧ ᱦᱩᱭᱩᱜ ᱠᱟᱱᱟ 6 ᱛᱟᱹᱨᱤᱠᱷ, ᱱᱤᱛᱚᱜ ᱫᱷᱟᱹᱵᱤᱡ ᱛᱮᱦᱚᱸ ᱵᱟᱹᱧ ᱟᱯᱞᱳᱰ ᱟᱠᱟᱫᱼᱟ, ᱢᱟᱱᱮ ᱵᱟᱨᱭᱟ ᱯᱮᱭᱟ ᱵᱷᱤᱰᱤᱭᱳ ᱥᱚᱲᱮ ᱠᱟᱛᱮᱫ ᱦᱚᱸ ᱱᱚᱣᱟ ᱵᱷᱤᱰᱤᱭᱳ ᱱᱟᱦᱟᱜ ᱤᱧ ᱟᱯᱞᱳᱰ ᱞᱟᱹᱜᱤᱫ ᱛᱟᱵᱚᱱ᱾ ᱟᱨ ᱚᱲᱟᱜ ᱨᱮᱦᱚᱸ ᱛᱟᱵᱚᱱ ᱤᱧ ᱦᱚᱸ ᱦᱟᱱᱟ ᱱᱟᱣᱟ ᱡᱷᱮᱸᱜᱟ ᱯᱨᱚᱵᱞᱮᱢ ᱠᱚᱨᱮᱧ ᱛᱟᱦᱮᱱ ᱠᱟᱱᱟ, ᱱᱚᱜᱼᱚ ᱱᱚᱝᱠᱟ ᱢᱮᱫ ᱠᱚᱧ ᱰᱷᱩᱨᱩ ᱰᱷᱩᱨᱩ ᱪᱟᱵᱟᱭᱮᱱᱟ ᱛᱟᱵᱚᱱ, ᱦᱚᱲ ᱠᱚ ᱮᱴᱟᱜ ᱜᱮ ᱧᱮᱞ ᱪᱟᱵᱟᱭᱮᱱᱟ, ᱡᱟᱦᱟᱸᱭ ᱜᱮ ᱡᱚᱴᱟᱣ ᱠᱚᱲᱟ ᱠᱚ ᱢᱤᱛᱟᱹᱧ ᱠᱟᱱᱟ, ᱟᱹᱰᱤ ᱜᱮ ᱢᱚᱨᱟ ᱪᱟᱵᱟᱭᱮᱱᱟ᱾ ᱱᱚᱛᱮ ᱚᱲᱟᱜ ᱨᱮᱱᱟᱜ ᱯᱚᱨᱤᱥᱛᱷᱤᱛᱤ ᱡᱟᱞᱟ ᱥᱟᱢᱵᱲᱟᱣ ᱛᱮ, ᱱᱚᱛᱮ ᱚᱲᱟᱜ ᱨᱮᱦᱚᱸ ᱱᱟᱦᱟᱜ ᱟᱹᱰᱤ ᱯᱨᱚᱵᱞᱮᱢ ᱜᱮ ᱛᱟᱦᱮᱱ ᱠᱟᱱᱟ ᱛᱟᱵᱚᱱ᱾ ᱤᱧ ᱦᱚᱸ ᱢᱟᱹᱡᱷᱤ ᱨᱮ ᱵᱟᱝ ᱤᱧ ᱠᱷᱩᱵᱽᱨᱟᱹ ᱞᱮᱱᱟ, ᱟᱫᱚ ᱱᱤᱛᱚᱜ ᱫᱚ ᱱᱟᱦᱟᱜ ᱠᱤᱪᱷᱩ ᱴᱷᱤᱠ ᱵᱟᱲᱟ ᱜᱮ ᱛᱟᱵᱚᱱ᱾ ᱟᱨ ᱜᱟᱯᱟ ᱵᱟᱝ ᱢᱮᱭᱟᱝ ᱱᱟᱦᱟᱜ 8 ᱛᱟᱹᱨᱤᱠᱷ ᱟᱞᱮᱭᱟᱜ ᱥᱮᱢᱤ ᱯᱷᱟᱭᱱᱟᱞ, ᱢᱮᱱᱫᱚ ᱡᱷᱟᱲᱠᱷᱚᱸᱰ ᱥᱯᱳᱨᱴᱤᱝ ᱥᱟᱞᱟᱜ ᱢᱮᱱᱟᱜᱼᱟ 8 ᱛᱟᱹᱨᱤᱠᱷ JRD stadium ᱨᱮ ᱛᱟᱵᱚ, JSA league ᱨᱮᱱᱟᱜ ᱱᱟᱦᱟᱜ ᱥᱮᱢᱤ ᱯᱷᱟᱭᱱᱟᱞ, ᱟᱞᱮᱭᱟᱜ ᱥᱮᱠᱮᱱᱰ ᱥᱮᱢᱤ ᱯᱷᱟᱭᱱᱟᱞ᱾ ᱟᱫᱚ ᱚᱱᱟ ᱠᱷᱟᱹᱛᱤᱨ ᱠᱚᱦᱚᱸ ᱯᱨᱤᱯᱟᱨᱮᱥᱚᱱ ᱚᱱᱮ ᱚᱱᱠᱟ ᱦᱚᱲᱢᱚ ᱠᱚ ᱴᱷᱤᱠ ᱵᱟᱝᱛᱮ ᱟᱹᱰᱤ ᱡᱟᱞᱟ ᱜᱮᱢ ᱵᱩᱡᱷᱟᱹᱣᱟ᱾ ᱟᱨ 3-4 ᱛᱟᱹᱨᱤᱠᱷ ᱥᱮᱫ ᱠᱷᱚᱱᱟᱜ ᱟᱭᱳ ᱦᱚᱸ ᱠᱟᱹᱴᱤᱡ ᱱᱟᱥᱮᱱᱟᱜ ᱨᱩᱣᱟᱹ ᱨᱟᱵᱟᱝ ᱤᱫᱤ ᱛᱮ ᱱᱟᱦᱟᱜ ᱚᱱᱮ ᱦᱩᱰᱤᱧ ᱫᱷᱟᱨᱟ ᱠᱞᱤᱯ ᱤᱧ ᱫᱮᱠᱷᱟᱣ ᱠᱮᱜᱼᱟ ᱛᱟᱵᱚᱱ, ᱢᱟᱱᱮ ᱠᱞᱤᱱᱤᱠ ᱱᱟᱦᱟᱜ ᱤᱫᱤ ᱦᱩᱭ ᱞᱮᱱᱟ, ᱥᱮᱞᱟᱭᱤᱱ ᱠᱚ ᱟᱠᱟ ᱵᱟᱲᱟ ᱠᱟᱛᱮ ᱛᱮᱦᱮᱧ ᱫᱚ ᱱᱟᱦᱟᱜ ᱠᱤᱪᱷᱤ ᱴᱷᱤᱠ ᱫᱷᱟᱨᱟ ᱱᱟᱯᱟᱭ ᱫᱷᱟᱨᱟᱭ ᱵᱩᱡᱷᱟᱹᱣᱮᱜᱼᱟ ᱛᱟᱵᱚᱱ᱾ ᱟᱫᱚ ᱚᱱᱮ ᱚᱱᱠᱟ ᱯᱨᱚᱵᱞᱮᱢ ᱢᱟ ᱛᱟᱦᱮᱱ ᱠᱟᱱ ᱜᱮᱭᱟ ᱡᱤᱣᱤᱫ ᱡᱤᱵᱚᱱ ᱨᱮ, ᱟᱹᱰᱤ ᱢᱩᱥᱠᱤᱞ ᱜᱮ, ᱢᱟᱱᱮ ᱚᱱᱠᱟ᱾ ᱟᱨ ᱡᱤᱣᱤᱫ ᱡᱤᱵᱚᱱ ᱨᱮᱢᱟ ᱚᱱᱠᱟ ᱫᱩᱠ ᱠᱚᱥᱴᱚ ᱢᱟ ᱛᱟᱦᱮᱱ ᱜᱮᱭᱟ ᱛᱟᱵᱚᱱ, ᱫᱩᱠ ᱠᱚᱥᱴᱚ ᱛᱟᱦᱮᱸ ᱠᱟᱛᱮ ᱚᱱᱟ ᱫᱷᱟᱹᱨᱛᱤ ᱨᱮ ᱵᱟᱧᱪᱟᱣ ᱢᱟ ᱦᱩᱭ ᱟᱵᱚᱱ ᱜᱮᱭᱟ, ᱛᱟᱲᱟᱢ ᱰᱟᱦᱟᱨ ᱨᱮ ᱛᱟᱲᱟᱢ ᱟᱠᱟ ᱦᱩᱭ ᱟᱵᱚᱱ ᱜᱮᱭᱟ ᱛᱟᱵᱚᱱ᱾ ᱟᱨ ᱪᱤᱠᱟᱹᱭᱟᱢ ᱢᱟ, ᱟᱫᱚ ᱦᱮᱡ ᱩᱛᱟᱹᱨᱚᱜ ᱠᱟᱱ ᱨᱮᱦᱚᱸ ᱟᱫᱚ ᱪᱮᱫ ᱦᱚᱸ ᱵᱟᱝ ᱠᱟᱱᱟ, ᱢᱤᱫ ᱫᱤᱱ ᱵᱟᱝ ᱢᱤᱫ ᱫᱤᱱ ᱯᱟᱞᱮ ᱥᱩᱠ ᱫᱤᱱ ᱥᱮᱴᱮᱨᱚᱜ ᱜᱮᱭᱟ᱾ ᱟᱫᱚ ᱴᱷᱤᱠ ᱜᱮᱭᱟ ᱛᱟᱵᱚᱱ, ᱤᱧ ᱦᱚᱸ ᱚᱱᱮ ᱚᱱᱠᱟ ᱠᱚᱱᱴᱤᱱᱤᱭᱩ ᱟᱯᱮ ᱠᱚ ᱥᱟᱶ ᱟᱯ ᱴᱩ ᱰᱮᱴ ᱦᱚᱸ ᱵᱮᱥ ᱴᱷᱤᱠ ᱵᱟᱹᱧ ᱛᱟᱦᱮᱸ ᱫᱟᱲᱮᱭᱟᱜ ᱠᱟᱱᱟ᱾ ᱟᱯᱮ ᱦᱚᱸ ᱠᱚᱢᱮᱱᱴ ᱵᱟᱯᱮ ᱠᱚᱢᱮᱱᱴᱮᱫ ᱜᱮᱭᱟ, "ᱫᱟᱫᱟ ᱚᱠᱟᱭᱮᱱᱟᱢ, ᱰᱮᱞᱤ ᱰᱮᱞᱤ ᱵᱷᱤᱰᱤᱭᱳᱢ ᱟᱹᱜᱩᱭ ᱠᱷᱟᱱ ᱪᱮᱦᱨᱟ ᱧᱚᱜᱚᱜᱼᱟ", ᱟᱞᱮ ᱦᱚᱸ ᱠᱩᱥᱤ ᱞᱮ ᱵᱩᱡᱷᱟᱹᱣᱟ᱾ ᱟᱫᱚ ᱚᱱᱟ ᱟᱯᱮᱭᱟᱜ ᱟᱥᱟ ᱵᱷᱚᱨᱥᱟ ᱦᱚᱸ ᱪᱮᱫ ᱦᱚᱸ ᱵᱟᱹᱧ ᱯᱩᱨᱚᱱ ᱫᱟᱲᱮᱭᱟᱜ ᱠᱟᱱᱟ ᱵᱮᱥ ᱴᱷᱤᱠ ᱛᱮ᱾ ᱟᱫᱚ ᱴᱷᱤᱠ ᱜᱮᱭᱟ, ᱚᱱᱮ ᱚᱱᱠᱟ ᱛᱟᱵᱚᱱ ᱚᱱᱟ ᱡᱷᱟᱲᱠᱷᱚᱸᱰ ᱫᱤᱥᱚᱢ ᱠᱷᱚᱱᱟᱜ ᱯᱮᱲᱟ ᱠᱚᱠᱚ ᱦᱮᱡ ᱮᱱᱟ, ᱚᱱᱮ ᱚᱱᱠᱟ ᱩᱫᱩᱜ ᱥᱚᱫᱚᱨ ᱠᱮᱫ ᱠᱚᱣᱟ ᱱᱟᱦᱟᱜ ᱤᱧ, ᱟᱨ ᱫᱟᱬᱟ ᱵᱟᱲᱟ ᱠᱚᱧ ᱟᱥᱮᱱ ᱠᱮᱫ ᱠᱚᱣᱟ ᱥᱩᱞᱟᱹᱭᱯᱟᱲ ᱰᱮᱢ ᱠᱚ᱾ ᱟᱹᱰᱤ ᱠᱩᱥᱤ ᱨᱟᱹᱥᱠᱟᱹ ᱵᱩᱡᱷᱟᱹᱣ ᱮᱱᱟ, ᱟᱹᱰᱤ ᱪᱮᱦᱨᱟ ᱢᱟᱹᱱ ᱵᱮᱵᱚᱦᱟᱨ ᱠᱚ ᱮᱢ ᱪᱟᱞᱟᱜ ᱤᱧᱟ, ᱮᱢ ᱪᱟᱞᱟᱫ ᱠᱚᱣᱟᱹᱧ᱾ ᱟᱨ ᱚᱱᱠᱟ ᱫᱚ ᱱᱟᱦᱟᱜ ᱚᱱᱠᱟ ᱜᱮ ᱱᱟᱦᱟᱜ ᱥᱟᱹᱜᱟᱹᱭ ᱥᱚᱢᱯᱚᱨᱠᱚ ᱧᱟᱢ ᱠᱟᱛᱮᱫ ᱫᱚ ᱱᱟᱦᱟᱜ ᱫᱟᱹᱭ ᱛᱮᱧᱟᱝ ᱵᱷᱚᱬᱡᱟ ᱵᱷᱟᱹᱬᱡᱤ ᱛᱮᱠᱚ ᱱᱟᱦᱟᱜ ᱠᱟᱱᱟ ᱠᱚ ᱱᱟᱦᱟᱜ᱾ ᱟᱫᱚ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱦᱚᱸ ᱡᱟᱹᱥᱛᱤ ᱵᱟᱝ ᱞᱚᱢᱵᱟ ᱠᱟᱛᱮᱫ ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱛᱚ ᱢᱩᱪᱟᱹᱫ ᱨᱮᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾